ᱛᱮᱦᱮᱧ ᱱᱚᱣᱟ ᱵᱤᱨᱫᱟᱹᱜᱟᱲ ᱨᱮ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ, ᱵᱮᱝᱜᱚᱞ ᱠᱷᱚᱱ, ᱟᱥᱟᱢ ᱠᱷᱚᱱ ᱥᱟᱱᱟᱢ ᱢᱟᱹᱭ ᱵᱟᱹᱵᱩ ᱛᱟᱠᱚ ᱦᱮᱡ ᱟᱠᱟᱱ ᱛᱮ ᱨᱟᱹᱥᱠᱟᱹ ᱛᱤᱧ ᱯᱮᱨᱮᱡ ᱟᱠᱟᱱᱟ᱾ ᱱᱚᱣᱟ ᱦᱚᱛᱮᱡ ᱛᱮᱜᱮ ᱯᱟᱞᱮ ᱵᱮᱥᱤ ᱨᱚᱲ ᱦᱚᱸ ᱵᱟᱹᱧ ᱨᱚᱲ ᱫᱟᱲᱮᱭᱟᱜᱼᱟ᱾ ᱟᱯᱮ ᱧᱮᱞᱛᱮ ᱱᱩᱱᱟᱹᱜ ᱯᱮ ᱦᱮᱡ ᱟᱠᱟᱱ ᱛᱤᱧᱟ ᱱᱚᱣᱟ ᱢᱤᱫᱴᱟᱝ ᱩᱛᱱᱟᱹᱣ ᱠᱟᱹᱢᱤ ᱞᱟᱹᱜᱤᱫ ᱟᱹᱰᱤ ᱨᱟᱹᱥᱠᱟᱹᱧ ᱵᱩᱡᱷᱟᱹᱣ ᱟᱠᱟᱫᱟ᱾ ᱟᱨ ᱤᱧ ᱛᱚᱨᱚᱯ ᱠᱷᱚᱱ ᱟᱯᱮ ᱥᱟᱱᱟᱢ ᱠᱚᱧ ᱫᱟᱨᱟᱢᱮᱫ ᱯᱮᱭᱟ, ᱛᱷᱩᱢᱤᱧ ᱮᱢᱟᱯᱮ ᱠᱟᱱᱟ᱾ ᱚᱱᱟ ᱥᱟᱶᱛᱮ ᱢᱟᱹᱱ ᱢᱟᱹᱪᱤ ᱨᱮ ᱢᱮᱱᱟᱜ ᱠᱚ ᱯᱚᱥᱪᱤᱢ ᱵᱟᱝᱞᱟ ᱨᱮᱱ ᱟᱥᱮᱠᱟ ᱨᱮᱱ ᱯᱨᱮᱥᱤᱰᱮᱱᱴ, ᱵᱷᱟᱭᱤᱥ ᱯᱨᱮᱥᱤᱰᱮᱱᱴ, ᱵᱤᱦᱟᱨ ᱨᱮᱱ ᱯᱨᱮᱥᱤᱰᱮᱱᱴ, ᱵᱷᱟᱭᱤᱥ ᱯᱨᱮᱥᱤᱰᱮᱱᱴ, ᱩᱲᱤᱥᱥᱟ ᱨᱮᱱ ᱯᱨᱮᱥᱤᱰᱮᱱᱴ, ᱵᱷᱟᱭᱤᱥ ᱯᱨᱮᱥᱤᱰᱮᱱᱴ, ᱵᱮᱝᱜᱚᱞ, ᱟᱥᱟᱢ ᱨᱮᱱ ᱯᱨᱮᱥᱤᱰᱮᱱᱴ, ᱵᱷᱟᱭᱤᱥ ᱯᱨᱮᱥᱤᱰᱮᱱᱴ, ᱱᱚᱝᱠᱟ ᱢᱤᱫᱴᱮᱱ ᱡᱚᱢᱚᱠ ᱠᱟᱛᱮ ᱦᱮᱡ ᱠᱟᱛᱮ ᱢᱤᱫᱴᱮᱱ ᱩᱛᱱᱟᱹᱣ ᱨᱮᱭᱟᱜ ᱚᱠᱟ ᱮᱡᱮᱱᱰᱟ ᱢᱮᱱᱟᱜ ᱛᱟᱵᱚᱣᱟ, ᱤᱧᱟᱹᱜ ᱯᱩᱨᱟᱹ ᱯᱟᱹᱛᱭᱟᱹᱣ ᱢᱮᱱᱟᱜᱼᱟ ᱱᱚᱣᱟ ᱦᱟᱨᱟ ᱵᱩᱨᱩᱜ ᱢᱟ᱾ ᱚᱠᱟ ᱠᱟᱹᱢᱤ ᱜᱩᱨᱩ ᱵᱟᱵᱟᱭ ᱪᱟᱞ ᱦᱚᱴᱚ ᱠᱟᱣᱟᱫ ᱵᱚᱣᱟ, ᱚᱱᱟ ᱠᱟᱹᱢᱤ ᱥᱟᱨ ᱠᱚ ᱥᱟᱹᱜᱩᱱ ᱠᱚᱜ ᱢᱟ, ᱱᱚᱝᱠᱟᱱ ᱤᱧ ᱛᱷᱩᱢ ᱮᱢ ᱠᱟᱛᱮ ᱟᱨᱚ ᱥᱟᱨᱦᱟᱣ ᱫᱚᱧ ᱮᱢᱟ ᱠᱚᱣᱟ ᱱᱚᱰᱮ ᱠᱚ ᱦᱮᱡ ᱟᱠᱟᱱᱟ ᱱᱟᱝ᱾ ᱟᱨ ᱚᱱᱟ ᱦᱮᱡ ᱨᱮᱫᱚ ᱯᱚᱥᱪᱤᱢ ᱵᱟᱝᱞᱟ ᱯᱚᱱᱚᱛ ᱯᱟᱨᱜᱟᱱᱟ ᱵᱟᱵᱟ ᱦᱮᱡ ᱟᱠᱟᱱᱟ ᱨᱚᱵᱤᱱ ᱴᱩᱰᱩ᱾ ᱱᱩᱭ ᱫᱚ ᱟᱥᱚᱠᱟᱭᱛᱮ ᱟᱨᱚ ᱵᱮᱥᱤ ᱛᱷᱩᱢᱤᱧ ᱮᱢᱟᱭ ᱠᱟᱱᱟ ᱱᱚᱣᱟ ᱦᱚᱛᱮᱡ ᱛᱮ ᱛᱮᱦᱮᱧ 8-10 ᱵᱚᱪᱷᱚᱨ ᱱᱚᱝᱠᱟᱭ ᱠᱷᱟᱴᱟᱣ ᱟᱠᱟᱱᱟ ᱤᱛᱩᱱ ᱟᱥᱲᱟ ᱩᱛᱱᱟᱹᱣ ᱞᱟᱹᱜᱤᱫ᱾ ᱟᱵᱚ ᱱᱩᱱᱟᱹᱜ ᱮ ᱥᱚᱦᱚᱫ ᱟᱠᱟᱫ ᱵᱚᱣᱟ, ᱥᱤᱧ ᱧᱤᱫᱟᱹᱭ ᱠᱷᱟᱴᱟᱣ ᱟᱠᱟᱱᱟ᱾ ᱟᱨ ᱚᱱᱟ ᱠᱷᱟᱴᱟᱣ ᱨᱮᱭᱟᱜ ᱫᱚ ᱢᱤᱫᱴᱮᱱ ᱫᱚ ᱟᱹᱰᱤ ᱢᱟᱨᱟᱝ ᱫᱟᱹᱭᱠᱟᱹ ᱢᱮᱱᱟᱜ ᱛᱟᱭᱟ᱾ ᱢᱮᱫᱽᱱᱤᱯᱩᱨ DI office ᱢᱤᱫ ᱫᱤᱱ ᱫᱚ ᱵᱟᱭ ᱜᱷᱮᱨᱟᱣ ᱟᱠᱟᱫᱟ, ᱵᱟᱨ ᱥᱤᱧ ᱦᱚᱸ ᱵᱟᱝ, ᱥᱤᱧ ᱧᱤᱫᱟᱹ 7 ᱫᱤᱱ ᱜᱷᱮᱨᱟᱣ ᱠᱟᱛᱮ ᱚᱸᱰᱮ ᱜᱮ 1000 ᱜᱟᱱ ᱦᱚᱲ ᱟᱛᱮ ᱜᱷᱮᱨᱟᱣ ᱠᱟᱛᱮ ᱫᱚᱦᱚ ᱞᱮᱫᱟᱭ᱾ ᱪᱮᱫ ᱞᱟᱹᱜᱤᱫ ᱠᱚ ᱩᱱᱟᱹᱜ ᱮ ᱠᱟᱹᱢᱤ ᱞᱮᱫᱟ? ᱟᱵᱚᱭ ᱥᱚᱦᱚᱫ ᱟᱠᱟᱫ ᱵᱚᱣᱟ᱾ ᱟᱨ ᱚᱱᱟ ᱠᱟᱹᱢᱤ ᱛᱮᱦᱮᱧ ᱵᱚᱱ ᱧᱮᱞ ᱧᱟᱢ ᱮᱫᱟ ᱢᱮᱫᱽᱱᱤᱯᱩᱨ ᱨᱮᱫᱚ, ᱢᱮᱫᱽᱱᱤᱯᱩᱨ ᱰᱤᱥᱴᱨᱤᱠᱴ ᱨᱮ, ᱟᱨ ᱚᱱᱟ ᱥᱟᱶᱛᱮ ᱵᱮᱝᱜᱚᱞ ᱨᱮᱭᱟᱜ ᱡᱚᱛᱚ ᱰᱤᱥᱴᱨᱤᱠᱴ ᱨᱮᱜᱮ ᱠᱟᱹᱡ ᱠᱟᱹᱡ ᱜᱩᱱ ᱧᱟᱢ ᱟᱠᱟᱫᱟ ᱵᱚ, ᱚᱱᱟ ᱨᱮᱭᱟᱜ ᱡᱚᱥ ᱵᱚ ᱧᱟᱢ ᱟᱠᱟᱫᱟ᱾ ᱤᱛᱩᱱ ᱟᱥᱲᱟ ᱠᱚ ᱟᱵᱚᱣᱟᱜ ᱮᱱᱛᱮᱫ ᱚᱱᱟ ᱤᱛᱩᱱ ᱟᱥᱲᱟ ᱫᱚ ᱵᱟᱝ, ᱱᱤᱛᱚᱜ ᱫᱚ ᱥᱟᱱᱛᱟᱲᱤ ᱢᱤᱰᱤᱭᱟᱢ ᱛᱮ ᱯᱟᱲᱦᱟᱜ ᱨᱮᱭᱟᱜ ᱚᱠᱟ ᱰᱟᱦᱟᱨ, ᱚᱱᱟᱨᱮ ᱱᱩᱱᱟᱹᱜ ᱮ ᱥᱚᱦᱚᱫ ᱟᱠᱟᱫ ᱵᱚᱣᱟ, ᱚᱱᱟᱛᱮ ᱩᱱᱤ ᱟᱯᱮ ᱛᱟᱞᱟᱨᱮ ᱦᱮᱡ ᱟᱠᱟᱱ ᱠᱷᱟᱱ ᱥᱟᱨᱦᱟᱣ ᱵᱟᱝ ᱠᱟᱛᱮ ᱵᱟᱹᱧ ᱢᱩᱪᱟᱹᱫ ᱫᱟᱲᱮᱭᱟᱜ ᱠᱟᱱᱟ᱾ ᱩᱱᱤ ᱱᱚᱣᱟ ᱥᱟᱨᱦᱟᱣ ᱮᱢ ᱠᱟᱛᱮ ᱤᱧᱟᱹᱜ ᱢᱤᱫ ᱵᱟᱨ ᱠᱟᱛᱷᱟ ᱚᱠᱟ ᱞᱟᱹᱭ ᱨᱮᱭᱟᱜ, ᱚᱱᱟ ᱫᱚᱧ ᱞᱟᱹᱭᱟ᱾ ᱛᱚᱵᱮ ᱱᱩᱠᱩ ᱠᱚ ᱦᱮᱡ ᱟᱠᱟᱱ ᱫᱚ ᱢᱟᱱᱛᱮ ᱠᱚ, ᱱᱩᱠᱩ ᱦᱚᱸ ᱛᱷᱩᱢᱤᱧ ᱮᱢᱟ ᱠᱚᱣᱟ ᱱᱚᱣᱟ ᱞᱟᱹᱜᱤᱫ ᱜᱮ, ᱚᱠᱟ ᱠᱟᱹᱢᱤ ᱯᱮ ᱟᱬᱜᱚ ᱟᱠᱟᱱ ᱛᱤᱧᱟ᱾ ᱱᱚᱣᱟ ᱫᱚ ᱢᱤᱫᱴᱮᱱ ᱡᱟᱹᱛ ᱛᱮᱭᱟᱨ ᱨᱮᱭᱟᱜ ᱠᱟᱹᱢᱤ ᱠᱟᱱᱟ᱾ ᱱᱚᱣᱟ ᱤᱛᱩᱱ ᱟᱥᱲᱟ ᱰᱮᱵᱷᱞᱚᱯ ᱨᱮᱭᱟᱜ ᱠᱟᱛᱷᱟ ᱫᱚ ᱵᱟᱝ ᱠᱟᱱᱟ᱾ ᱥᱟᱱᱛᱟᱲ ᱡᱟᱹᱛ ᱵᱤᱦᱟᱨ, ᱵᱮᱝᱜᱚᱞ, ᱩᱲᱤᱥᱥᱟ ᱨᱮ ᱛᱤᱱᱟᱹᱜ ᱢᱮᱱᱟᱜ ᱠᱚᱣᱟ, ᱩᱱᱠᱩ ᱢᱟᱹᱱᱢᱤ ᱞᱮᱠᱟᱛᱮ ᱛᱟᱦᱮᱱ ᱨᱮᱭᱟᱜ ᱫᱟᱲᱮ ᱵᱚ ᱪᱟᱞ ᱟᱠᱚ ᱞᱟᱹᱜᱤᱫ᱾ ᱟᱨ ᱱᱩᱱᱟᱹᱜ ᱠᱚᱲᱟ ᱠᱩᱲᱤ ᱠᱚ ᱦᱮᱡ ᱟᱠᱟᱱ ᱛᱤᱧᱟ, ᱟᱨ ᱱᱚᱛᱮ ᱢᱟᱨᱛᱮ ᱠᱚᱠᱚ ᱦᱮᱡ ᱟᱠᱟᱱᱟ᱾ ᱯᱩᱨᱟᱹ ᱤᱧᱟᱹᱜ ᱟᱸᱥ ᱢᱟ ᱢᱮᱱᱟᱜ ᱜᱮ, ᱚᱱᱟ ᱛᱮᱜᱮ ᱯᱳᱭᱞᱳ ᱨᱤᱧ ᱞᱟᱹᱭ ᱞᱮᱫᱟ, ᱟᱹᱰᱤ ᱡᱳᱨ ᱨᱟᱹᱥᱠᱟᱹᱭᱮᱱᱟᱹᱧ᱾ ᱛᱚᱵᱮ ᱤᱧ ᱛᱚᱨᱚᱯ ᱠᱷᱚᱱ ᱟᱯᱮ ᱥᱟᱭ ᱥᱟᱭ ᱛᱷᱩᱢ ᱤᱧ ᱮᱢᱟ ᱯᱮ ᱠᱟᱱᱟ᱾ ᱚᱱᱟ ᱛᱷᱩᱢ ᱫᱟᱨᱟᱭ ᱛᱮ ᱟᱯᱮ ᱱᱚᱣᱟ ᱠᱟᱹᱢᱤ ᱥᱟᱨ ᱠᱚ ᱥᱟᱹᱜᱩᱱ ᱠᱚ ᱛᱟᱵᱚᱱ ᱯᱮ᱾ ᱚᱱᱟ ᱤᱧ ᱵᱚᱸᱜᱟ ᱵᱩᱨᱩ ᱴᱷᱮᱱ ᱦᱚᱸ ᱱᱮᱦᱚᱨ ᱠᱮᱫᱟ ᱵᱚ, ᱟᱨ ᱤᱧ ᱟᱯᱮ ᱥᱟᱶ ᱞᱟᱹᱜᱤᱫ ᱛᱮ ᱟᱨᱚ ᱱᱮᱦᱚᱨ ᱠᱟᱛᱮ ᱤᱧᱟᱹᱜ ᱢᱤᱫ ᱵᱟᱨ ᱠᱟᱛᱷᱟᱧ ᱞᱟᱹᱭ ᱛᱤᱧᱟ᱾ ᱮᱡᱮᱱᱰᱟ ᱨᱮ ᱢᱮᱱᱟᱜ ᱛᱟᱵᱚᱣᱟ, ᱦᱟᱱᱮ ᱢᱤᱫ ᱫᱤᱱ ᱚᱠᱟ 24 ᱛᱟᱹᱨᱤᱠᱷ ᱨᱮᱵᱚ ᱡᱟᱣᱨᱟ ᱞᱮᱱ, 27 ᱛᱟᱹᱨᱤᱠᱷ ᱨᱮ, 27 ᱛᱟᱹᱨᱤᱠᱷ ᱨᱮᱵᱚ ᱡᱟᱣᱨᱟ ᱞᱮᱱ ᱫᱚ, ᱚᱱᱟ ᱨᱮᱭᱟᱜ ᱜᱮ ᱠᱟᱹᱡ ᱫᱚ ᱨᱚᱲ ᱧᱚᱜᱼᱟ ᱟᱵᱚ, ᱪᱮᱫ ᱵᱚ ᱪᱤᱠᱟᱹ ᱠᱮᱫᱟ ᱮᱱ ᱦᱤᱞᱳᱜ ᱵᱚ ᱡᱟᱣᱨᱟ ᱞᱮᱱ ᱫᱚ᱾ ᱚᱱᱟ ᱡᱟᱣᱨᱟ ᱨᱮ ᱡᱟ ᱵᱚ ᱜᱟᱞᱢᱟᱨᱟᱣ ᱠᱮᱫᱟ, ᱚᱱᱟ ᱜᱟᱞᱢᱟᱨᱟᱣ ᱛᱮ ᱤᱧ ᱫᱚ ᱵᱷᱟᱜᱮ ᱴᱩᱠᱩᱱᱤᱧ ᱵᱩᱡᱽ ᱛᱤᱭᱳᱜ ᱠᱮᱫᱟ ᱡᱮ ᱟᱵᱚ ᱛᱤᱱᱟᱹᱜ ᱵᱚ ᱦᱮᱡ ᱟᱠᱟᱱᱟ ᱵᱚ ᱟᱨ ᱛᱤᱱᱟᱹᱜ ᱠᱟᱹᱢᱤ ᱨᱮ ᱟᱬᱜᱚ ᱞᱟᱹᱜᱤᱫ ᱵᱚ ᱢᱚᱱᱮ ᱟᱠᱟᱫ ᱫᱚ, ᱟᱵᱚ ᱪᱮᱫ ᱠᱚ ᱠᱟᱹᱢᱤ ᱞᱟᱹᱜᱤᱫ, ᱪᱮᱫ ᱞᱮᱠᱟ ᱪᱟᱞᱟᱜ ᱠᱟᱱᱟ, ᱛᱤᱱ ᱫᱤᱱ ᱪᱟᱞᱟᱜ ᱠᱟᱱᱟ, ᱚᱠᱚᱭ ᱦᱚᱸ ᱚᱠᱟ ᱦᱚᱸ ᱵᱟᱵᱚ ᱵᱟᱰᱟᱭᱟ᱾ ᱚᱞ ᱤᱱᱰᱤᱭᱟ ᱥᱟᱱᱛᱟᱲ ᱥᱮᱢᱞᱮᱫ ᱨᱮᱭᱟᱜ ᱚᱠᱟ ᱠᱟᱹᱢᱤ ᱠᱚ ᱪᱟᱞᱟᱜ ᱠᱟᱱᱟ, ᱮᱠᱫᱚᱢ ᱜᱮ ᱵᱟᱵᱚ ᱵᱟᱰᱟᱭᱟ᱾ ᱚᱱᱟᱛᱮ ᱟᱹᱣᱲᱟᱹ ᱜᱮ ᱡᱟᱦᱟᱱᱟᱜ ᱢᱤᱫ ᱵᱟᱨ ᱠᱟᱛᱷᱟ ᱫᱚ ᱨᱟᱠᱟᱵ ᱟᱠᱟᱱᱟ, ᱚᱱᱟ ᱠᱚᱫᱚ ᱵᱟᱹᱧ ᱞᱟᱹᱭ ᱮᱫᱟ ᱱᱟᱝ᱾ ᱡᱮ ᱱᱮ ᱪᱮᱫ ᱦᱚᱸ ᱵᱟᱝ ᱠᱟᱹᱢᱤ ᱠᱟᱱᱟ 47, 45 ᱵᱚᱪᱷᱚᱨ ᱨᱮ᱾ ᱥᱟᱹᱨᱤᱜᱮ ᱠᱟᱹᱢᱤ ᱫᱚ ᱫᱚᱢᱮ ᱫᱚ ᱵᱟᱝ ᱞᱟᱦᱟ ᱟᱠᱟᱱᱟ᱾ ᱛᱚᱵᱮ ᱵᱟᱝ ᱞᱟᱦᱟ ᱟᱠᱟᱱ ᱠᱷᱟᱱ ᱟᱵᱚᱣᱟᱜ ᱱᱟᱜᱟᱢ ᱞᱮᱠᱟᱛᱮ ᱠᱟᱹᱡ ᱤᱧ ᱞᱟᱹᱭ ᱟᱵᱚᱣᱟ᱾ ᱚᱞ ᱤᱱᱰᱤᱭᱟ ᱥᱟᱱᱛᱟᱲ ᱥᱮᱢᱞᱮᱫ ᱫᱚ ᱚᱸᱰᱮ ᱦᱮᱡ ᱟᱠᱟᱱ ᱠᱷᱟᱱ ᱵᱚ, ᱱᱮᱣᱛᱟ ᱟᱠᱟᱫ ᱯᱮ ᱠᱷᱟᱱᱤᱧ ᱨᱚᱲ ᱨᱮᱭᱟᱜ ᱫᱟᱣ ᱦᱚᱧ ᱮᱢ ᱠᱟᱣᱟᱫ ᱯᱮᱭᱟ᱾ ᱟᱫᱚ ᱚᱱᱟ ᱢᱟᱱᱮ ᱫᱚ ᱵᱟᱝ ᱠᱟᱱᱟ, ᱚᱠᱟ ᱤᱧᱟᱹᱜ ᱵᱷᱟᱜᱽ ᱨᱮ ᱵᱟᱹᱱᱩᱜᱼᱟ, ᱚᱱᱟ ᱦᱚᱸᱯᱮ ᱞᱟᱹᱭ ᱯᱟᱨᱚᱢ ᱠᱟᱛᱮ ᱯᱮ ᱨᱳᱦᱮᱫ ᱵᱟᱲᱟ ᱜᱚᱫᱤᱧᱟ᱾ ᱚᱱᱟ ᱦᱚᱸ ᱠᱩᱥᱤ ᱫᱚ ᱵᱟᱹᱧ ᱠᱩᱥᱤ ᱫᱚ ᱵᱟᱝ, ᱤᱧ ᱨᱮᱱ ᱜᱤᱫᱽᱨᱟᱹ ᱯᱮ ᱨᱚᱲ ᱠᱟᱱᱟ, ᱞᱟᱹᱭ ᱫᱟᱯᱮ ᱟᱯᱮᱭᱟᱜ ᱢᱚᱱᱮᱨ ᱠᱟᱛᱷᱟ, ᱠᱩᱥᱤ ᱠᱟᱣᱫᱟᱹᱧ ᱚᱱᱟ ᱫᱚ᱾ ᱢᱮᱱᱠᱷᱟᱱ ᱤᱱᱟᱹᱨᱮ ᱚᱱᱮ ᱚᱱᱠᱟᱧ ᱵᱩᱡᱽ ᱠᱮᱫᱟ ᱡᱮ ᱯᱟᱞᱮ ᱟᱵᱚ ᱱᱚᱣᱟ ᱨᱮᱭᱟᱜ ᱚᱠᱟ ᱠᱟᱹᱢᱤ ᱞᱟᱹᱜᱤᱫ ᱵᱚᱱ ᱟᱬᱜᱚ ᱠᱟᱱᱟ ᱟᱨ ᱪᱮᱫ ᱠᱚᱵᱚ ᱠᱟᱹᱢᱤ ᱠᱟᱱᱟ ᱟᱨ ᱚᱠᱚᱭ ᱠᱚᱣᱟᱜ ᱪᱮᱫ ᱠᱟᱹᱢᱤ ᱢᱮᱱᱟᱜᱼᱟ, ᱚᱱᱟ ᱵᱷᱟᱜᱮ ᱴᱷᱤᱠ ᱵᱟᱝ ᱵᱩᱡᱷᱟᱹᱣ ᱠᱟᱛᱮ ᱜᱮᱵᱚ ᱨᱚᱲ ᱯᱟᱨᱚᱢ ᱟᱠᱟᱫᱟ᱾ ᱯᱳᱭᱞᱳ ᱩᱛᱟᱹᱨ ᱫᱚ ᱚᱱᱟ 45 ᱵᱚᱪᱷᱚᱨ ᱪᱮᱫ ᱦᱚᱸ ᱵᱟᱝ ᱠᱟᱹᱢᱤ ᱠᱟᱱᱟ᱾ ᱚᱞ ᱤᱱᱰᱤᱭᱟ ᱥᱟᱱᱛᱟᱲ ᱥᱮᱢᱞᱮᱫ ᱪᱮᱫ ᱦᱚᱸ ᱵᱟᱭ ᱠᱟᱹᱢᱤ ᱠᱟᱱᱟ᱾ ᱛᱤᱱᱟᱹᱜ ᱱᱚᱰᱮᱱ ᱡᱷᱚᱛᱚ ᱟᱹᱫᱤᱵᱟᱹᱥᱤ ᱥᱟᱶᱛᱟ ᱥᱮᱪᱮᱫ ᱥᱮᱢᱞᱮᱫ ᱨᱮᱱ ᱡᱷᱚᱛᱚ ᱠᱚᱲᱟ ᱠᱩᱲᱤ ᱢᱮᱱᱟᱜ ᱯᱮᱭᱟ ᱱᱟᱝ, ᱨᱤᱯᱨᱮᱡᱮᱱᱴᱮᱴᱤᱵᱷ ᱚᱠᱚᱭ ᱡᱤᱣᱤ ᱟᱞᱟᱭ ᱠᱟᱛᱮ ᱠᱟᱹᱢᱤ ᱞᱟᱹᱜᱤᱫ ᱯᱮ ᱞᱟᱦᱟ ᱦᱤᱡᱩᱜ ᱠᱟᱱ ᱛᱤᱧᱟ, ᱩᱱᱠᱩ ᱴᱷᱮᱱ ᱱᱟᱜᱟᱢ ᱦᱚᱸ ᱠᱟᱹᱡ ᱵᱟᱰᱟᱭ ᱨᱮᱭᱟᱜ ᱞᱟᱹᱠᱛᱤ ᱠᱟᱱᱟ᱾ ᱱᱚᱣᱟ ᱚᱞ ᱤᱱᱰᱤᱭᱟ ᱥᱟᱱᱛᱟᱲ ᱥᱮᱢᱞᱮᱫ ᱫᱚ 2008 ᱨᱮ ᱛᱤᱸᱜᱩ ᱟᱠᱟᱱᱟ᱾ ᱟᱨ ᱟᱵᱚᱱ ᱠᱟᱹᱢᱤ ᱫᱚ 77 ᱥᱟᱞ ᱠᱷᱚᱱ ᱮᱦᱚᱵ ᱟᱠᱟᱱᱟ᱾ 77 ᱥᱟᱞ ᱠᱷᱚᱱ ᱫᱚ ᱛᱟᱦᱮᱸ ᱠᱟᱱᱟ ᱚᱞ ᱤᱱᱰᱤᱭᱟ ᱥᱟᱱᱛᱟᱲ ᱠᱟᱣᱩᱱᱥᱤᱞ ᱢᱮᱱᱛᱮ ᱧᱩᱛᱩᱢ ᱛᱟᱦᱮᱸ ᱠᱟᱱᱟ, ᱨᱮᱡᱤᱥᱴᱨᱤ ᱚᱵᱚᱥᱥᱚ ᱫᱚ ᱵᱟᱝ ᱠᱟᱱ ᱨᱮᱦᱚᱸ᱾ ᱚᱱᱟ ᱨᱮᱭᱟᱜ ᱠᱟᱹᱢᱤ ᱫᱚ ᱟᱸᱜᱤᱵᱷᱟᱨ ᱫᱚ ᱛᱟᱦᱮᱸ ᱠᱟᱱᱟ ᱚᱞ ᱤᱱᱰᱤᱭᱟ ᱥᱟᱱᱛᱟᱲ ᱠᱟᱣᱩᱱᱥᱤᱞ ᱨᱮ ᱛᱤᱱᱟᱹᱜ ᱜᱮ ᱢᱮᱢᱵᱟᱨ ᱠᱚ ᱛᱟᱦᱮᱸ ᱠᱟᱱᱟ, ᱢᱮᱱᱮᱛ ᱫᱚ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ ᱨᱮᱱ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱜᱮ᱾ ᱛᱮᱦᱮᱧ 8 ᱥᱟᱞ ᱫᱷᱟᱹᱨᱤᱡ, 77 ᱠᱷᱚᱱ 8 ᱥᱟᱞ ᱫᱷᱟᱹᱨᱤᱡ ᱵᱟᱝ ᱠᱟᱹᱢᱤ ᱠᱟᱱ ᱠᱷᱟᱱ, ᱟᱫᱚ ᱤᱧ ᱫᱚ ᱵᱟᱵᱟ ᱪᱮᱫᱟᱜ ᱚᱱᱟ ᱞᱟᱹᱜᱤᱫ ᱫᱚᱯᱮ ᱫᱟᱭᱤᱧ ᱠᱟᱱᱟ? ᱛᱚᱵᱮ ᱦᱮᱸ, ᱵᱟᱝ ᱠᱟᱹᱢᱤ ᱠᱷᱟᱱ ᱵᱚ ᱠᱟᱹᱢᱤᱭᱟᱵᱚ, ᱚᱠᱟ ᱦᱩᱭ ᱠᱟᱱᱟ, ᱵᱟᱝ ᱠᱟᱹᱢᱤ ᱠᱟᱱ ᱠᱷᱟᱱ ᱚᱱᱟ ᱫᱚ ᱚᱦᱚ ᱵᱚ ᱨᱩᱣᱟᱹᱲ ᱟᱹᱜᱩ ᱠᱮᱭᱟ᱾ ᱱᱟᱣᱟ ᱠᱟᱛᱮ ᱵᱚ ᱮᱦᱚᱵᱟ, ᱚᱠᱟ ᱴᱷᱮᱱ ᱵᱟᱝ ᱜᱟᱱ ᱟᱠᱟᱱ ᱛᱟᱵᱚ ᱚᱱᱟ ᱵᱚ ᱥᱚᱡᱷᱮᱭᱟ᱾ ᱛᱮᱦᱮᱧᱟᱜ ᱫᱚ ᱦᱟᱸᱜ ᱤᱱᱟᱹ ᱜᱟᱞᱢᱟᱨᱟᱣ ᱢᱤᱫᱴᱮᱱ ᱫᱚ ᱢᱮᱱᱟᱜ ᱛᱟᱵᱚ᱾ ᱚᱱᱟᱨᱮ ᱟᱵᱚ ᱚᱠᱟ ᱱᱚᱰᱮ ᱵᱚ ᱦᱮᱡ ᱟᱠᱟᱱ ᱫᱚ ᱡᱷᱚᱛᱚ ᱥᱮᱢᱞᱮᱫ ᱨᱮᱱ ᱜᱮ, ᱟᱨ 77 ᱠᱷᱚᱱ 8 ᱫᱷᱟᱹᱨᱤᱡ ᱫᱚ ᱟᱵᱚ ᱪᱮᱛᱟᱱ ᱨᱮᱜᱮ ᱚᱱᱟ ᱵᱷᱟᱨ ᱫᱚ ᱛᱟᱦᱮᱸ ᱠᱟᱱᱟ᱾ ᱱᱚᱣᱟ ᱰᱟᱹᱦᱤ ᱪᱮᱫ ᱞᱮᱠᱟ ᱠᱟᱛᱮ ᱚᱨᱜᱟᱱᱟᱭᱤᱡᱽ ᱠᱟᱛᱮ ᱵᱚ ᱢᱟᱨᱟᱝ ᱟᱵᱚ, ᱦᱟᱨᱟᱭᱟᱵᱚ᱾ ᱟᱫᱚ ᱟᱵᱚ ᱛᱮᱜᱮ ᱟᱵᱚ ᱵᱚ ᱨᱳᱦᱮᱫ ᱫᱚ ᱵᱟᱝ ᱠᱟᱛᱮ ᱟᱵᱚ ᱛᱮᱜᱮ ᱚᱱᱟ ᱵᱚ ᱛᱩᱞᱟᱹ ᱡᱚᱠᱷᱟ ᱞᱮᱠᱷᱟᱱ ᱡᱮ ᱱᱚᱣᱟ ᱫᱚ ᱵᱟᱵᱚ ᱠᱟᱹᱢᱤ ᱫᱟᱲᱮᱭᱟᱜ ᱠᱟᱱᱟ, ᱱᱚᱣᱟ ᱦᱚᱛᱮᱡ ᱛᱮ ᱟᱫᱚ ᱡᱷᱚᱛᱚ ᱫᱟᱭᱤᱛ ᱜᱮ ᱚᱞ ᱤᱱᱰᱤᱭᱟ ᱥᱟᱱᱛᱟᱲ ᱥᱮᱢᱞᱮᱫ ᱯᱮ ᱞᱟᱜᱟᱣ ᱟᱫᱮ ᱛᱮ ᱠᱟᱹᱡ ᱫᱩᱠ ᱫᱚᱧ ᱵᱩᱡᱷᱟᱹᱣ ᱠᱟᱫᱟ᱾ ᱛᱚᱵᱮ ᱱᱚᱣᱟ ᱦᱚᱸ ᱯᱟᱹᱛᱭᱟᱹᱣ ᱢᱮᱱᱟᱜ ᱛᱤᱧᱟ, ᱤᱧ ᱨᱮᱱ ᱜᱤᱫᱽᱨᱟᱹ ᱢᱚᱱᱮ ᱠᱟᱛᱷᱟ ᱵᱟᱯᱮ ᱞᱟᱹᱭ ᱞᱮᱠᱷᱟᱱ ᱤᱧ ᱦᱚᱸ ᱪᱤᱠᱟᱹᱛᱤᱧ ᱵᱩᱡᱷᱟᱹᱣᱟ ᱟᱨ ᱰᱟᱦᱟᱨ ᱜᱮ ᱪᱤᱠᱟᱹᱛᱮ ᱵᱚ ᱥᱚᱡᱷᱮᱭᱟ? ᱢᱮᱱᱮᱫ ᱫᱚ ᱟᱵᱚ ᱵᱷᱤᱛᱨᱤ ᱨᱮ ᱱᱚᱣᱟ ᱨᱮᱭᱟᱜ ᱤᱛᱤᱦᱟᱥ ᱦᱚᱸ ᱵᱷᱟᱜᱮ ᱴᱷᱤᱠ ᱵᱟᱲᱟᱭ ᱵᱟᱹᱱᱩᱜᱼᱟ᱾ ᱚᱱᱟ ᱨᱮᱜᱮ ᱛᱟᱦᱮᱸ ᱠᱟᱱᱟ ᱱᱟᱝ, ᱡᱷᱚᱛᱚ ᱠᱚᱵᱚ ᱵᱟᱲᱟᱭᱟ, ᱟᱵᱚ ᱯᱨᱮᱥᱤᱰᱮᱱᱴ ᱟᱨ ᱵᱷᱟᱭᱤᱥ ᱯᱨᱮᱥᱤᱰᱮᱱᱴ ᱫᱚ ᱱᱚᱣᱟ ᱚᱞ ᱤᱱᱰᱤᱭᱟ ᱥᱟᱱᱛᱟᱲ ᱠᱟᱣᱩᱱᱥᱤᱞ ᱨᱮᱠᱤᱱ ᱦᱤᱡᱩᱜᱼᱟ᱾ ᱯᱳᱭᱞᱳ ᱵᱟᱨ ᱦᱚᱲ ᱠᱚ ᱛᱮᱭᱟᱨ ᱠᱮᱫ ᱠᱤᱱᱟ, ᱮᱰᱦᱚᱠ ᱮ ᱛᱮᱭᱟᱨ ᱠᱮᱫ ᱠᱤᱱᱟ᱾ ᱵᱟᱹᱠᱤ ᱚᱨᱜᱟᱱᱟᱭᱡᱮᱥᱚᱱ ᱨᱮᱱ, ᱥᱮᱢᱞᱮᱫ ᱨᱮᱱ ᱚᱠᱚᱭ ᱦᱚᱸ ᱵᱟᱠᱚ ᱦᱮᱡ ᱞᱮᱱᱟ᱾ 8 ᱫᱷᱟᱹᱨᱤᱡ, 6 ᱫᱷᱟᱹᱨᱤᱡ, 6 ᱥᱟᱞ ᱫᱷᱟᱹᱨᱤᱡ, 2006 ᱫᱷᱟᱹᱨᱤᱡ ᱪᱤᱞᱤ ᱦᱚᱸ ᱵᱟᱠᱚ ᱦᱮᱡ ᱞᱮᱱᱠᱷᱟᱱ, ᱰᱟᱠᱛᱟᱨ ᱵᱟᱹᱵᱩ ᱡᱚᱠᱷᱚᱡ ᱫᱚ ᱵᱟᱭ ᱜᱚᱡ ᱟᱠᱟᱫᱟ, ᱯᱟᱞᱮ ᱦᱚᱦᱚ ᱠᱟᱛᱮ, "ᱮ ᱵᱟᱹᱵᱩ, ᱱᱚᱣᱟ ᱫᱚ ᱱᱚᱝᱠᱟ ᱯᱩᱲᱤᱭᱟᱹ ᱫᱚᱦᱚ ᱫᱚ ᱵᱟᱝ ᱜᱟᱱᱚᱜᱼᱟ, ᱫᱮᱵᱚ ᱛᱮᱭᱟᱨᱚᱜᱼᱟ, ᱫᱮᱵᱚ ᱵᱚᱞᱚᱱᱟ, ᱫᱮᱵᱚ ᱠᱟᱹᱢᱤ ᱵᱚ ᱥᱟᱵᱟ᱾" ᱟᱨ ᱚᱱᱟ ᱨᱮᱭᱟᱜ ᱜᱮ 2008 ᱨᱮ ᱨᱮᱡᱤᱥᱴᱨᱤ ᱠᱟᱛᱮ ᱩᱰᱩᱠ ᱮᱱᱟ᱾ ᱚᱱᱟᱨᱮ ᱥᱚᱡᱷᱮ ᱢᱚᱡᱷᱮ ᱚᱞ ᱛᱟᱦᱮᱸᱭᱮᱱᱟ, ᱛᱤᱱᱟᱹᱜ ᱟᱥᱮᱠᱟ ᱢᱮᱱᱟᱜ ᱛᱟᱵᱚ, ᱚᱱᱟ ᱨᱮᱱ ᱯᱨᱮᱥᱤᱰᱮᱱᱴ ᱟᱨ ᱵᱷᱟᱭᱤᱥ ᱯᱨᱮᱥᱤᱰᱮᱱᱴ ᱱᱚᱰᱮ ᱠᱤᱱ ᱦᱤᱡᱩᱜᱼᱟ, ᱵᱷᱟᱭᱤᱥ ᱯᱨᱮᱥᱤᱰᱮᱱᱴ ᱠᱟᱛᱮ ᱚᱸᱰᱮᱱᱤᱡ ᱯᱨᱮᱥᱤᱰᱮᱱᱴ ᱫᱚᱭ ᱦᱩᱭᱩᱜᱼᱟ ᱵᱷᱟᱭᱤᱥ ᱯᱨᱮᱥᱤᱰᱮᱱᱴ ᱠᱟᱛᱮ, ᱚᱸᱰᱮᱱᱤᱡ ᱥᱮᱠᱨᱮᱴᱟᱨᱤ ᱡᱮᱱᱟᱨᱮᱞ ᱫᱚᱭ ᱦᱩᱭᱩᱜᱼᱟ ᱮᱥᱤᱥᱴᱮᱱᱴ ᱥᱮᱠᱨᱮᱴᱟᱨᱤ ᱡᱮᱱᱟᱨᱮᱞ ᱠᱟᱛᱮ᱾ ᱤᱧ ᱫᱚ ᱱᱤᱛᱚᱜ ᱫᱚᱧ ᱠᱩᱞᱤ ᱠᱚᱣᱟ ᱟᱵᱚ ᱜᱮ, 2008 ᱠᱷᱚᱱ ᱚᱠᱚᱭ ᱠᱚᱫᱚ ᱵᱚ ᱠᱩᱞ ᱞᱮᱫ ᱠᱚᱣᱟ? ᱤᱧ ᱴᱷᱮᱱ ᱢᱟ ᱚᱠᱚᱭ ᱦᱚᱸ ᱵᱟᱹᱱᱩᱜ ᱯᱮ᱾ ᱢᱤᱫᱴᱮᱱ ᱵᱟᱹᱵᱩᱭ ᱛᱟᱦᱮᱸ ᱠᱟᱱᱟ, ᱵᱚᱞᱚᱨᱟᱢ ᱴᱩᱰᱩ, ᱩᱱᱤ ᱫᱚ ᱡᱷᱟᱲᱠᱷᱚᱸᱰ ᱯᱚᱱᱚᱛ ᱨᱤᱱᱤᱡ ᱯᱨᱮᱥᱤᱰᱮᱱᱴ ᱮ ᱛᱟᱦᱮᱸ ᱠᱟᱱᱟ, ᱤᱭᱟᱹ ᱨᱤᱱᱤᱡ ᱟᱥᱮᱠᱟ ᱨᱤᱱᱤᱡ ᱯᱨᱮᱥᱤᱰᱮᱱᱴ ᱮ ᱛᱟᱦᱮᱸ ᱠᱟᱱᱟ᱾ ᱩᱱᱤ ᱫᱚ ᱧᱩᱛᱩᱢ ᱮ ᱠᱩᱞ ᱞᱮᱫ ᱛᱟᱭᱟ, ᱢᱮᱱᱠᱷᱟᱱ ᱡᱟᱦᱟᱱ ᱠᱟᱨᱚᱱ ᱛᱮᱜᱮ ᱱᱚᱰᱮ ᱱᱚᱝᱠᱟ ᱠᱟᱹᱢᱤ ᱦᱚᱨᱟ ᱨᱮ ᱩᱱᱤ ᱦᱚᱸ ᱵᱟᱭ ᱥᱮᱴᱮᱨ ᱫᱟᱲᱮᱭᱟᱫᱟ᱾ ᱛᱮᱦᱮᱧ ᱫᱚ ᱩᱱᱤ ᱫᱚ ᱵᱟᱹᱱᱩᱜ ᱜᱮᱭᱟ ᱵᱳᱫᱷᱚᱭ, ᱤᱧ ᱢᱚᱱᱮᱭᱟ ᱱᱟᱝ, ᱟᱨ ᱢᱮᱱᱟᱭ ᱜᱮ ᱠᱷᱟᱱ ᱫᱚ ᱱᱚᱣᱟ ᱠᱟᱹᱢᱤ ᱨᱮᱫᱚ ᱡᱚᱯᱲᱟᱣ ᱵᱟᱹᱱᱩᱜ ᱜᱮᱭᱟ᱾ ᱵᱟᱹᱠᱤ ᱠᱚᱫᱚ ᱚᱠᱚᱭ ᱦᱚᱸ ᱧᱩᱛᱩᱢ, ᱩᱲᱤᱥᱥᱟ ᱠᱷᱚᱱ ᱦᱚᱸ ᱢᱮᱢᱵᱟᱨ ᱠᱟᱛᱮ ᱵᱟᱨ ᱯᱮ ᱦᱚᱲ ᱢᱮᱱᱟᱜ ᱠᱚᱣᱟ, ᱵᱮᱝᱜᱚᱞ ᱠᱷᱚᱱ ᱫᱚ ᱯᱟᱞᱮ ᱟᱫᱚ ᱚᱱᱟ ᱦᱚᱸ ᱵᱟᱹᱱᱩᱜ ᱠᱚᱣᱟ᱾ ᱱᱤᱛᱚᱜ ᱫᱚ ᱠᱚᱢ ᱥᱮ ᱠᱚᱢ 2008 ᱠᱷᱚᱱ ᱫᱚ ᱚᱱᱟ ᱱᱮᱦᱚᱨ ᱛᱟᱦᱮᱸᱭᱮᱱᱟ ᱡᱮ ᱱᱩᱠᱩ ᱦᱤᱡᱩᱜ ᱯᱮ᱾ 2008 ᱠᱷᱚᱱ 18-17 ᱫᱷᱟᱹᱨᱤᱡ ᱚᱠᱟ ᱰᱟᱠᱛᱟᱨ ᱵᱟᱹᱵᱩᱭ ᱛᱟᱦᱮᱸ ᱠᱟᱱᱟ, ᱢᱤᱫᱴᱮᱱ ᱦᱚᱸ ᱧᱩᱛᱩᱢ ᱵᱟᱝ ᱦᱮᱡ ᱞᱮᱱᱟ᱾ ᱵᱟᱝ ᱦᱮᱡ ᱞᱮᱱᱠᱷᱟᱱ ᱫᱚ ᱛᱟᱦᱞᱮ ᱪᱤᱠᱟᱹ ᱛᱮᱵᱚ ᱪᱟᱞᱟᱣᱟ? ᱟᱡ ᱜᱚᱛᱚ ᱛᱟᱭᱱᱚᱢ ᱤᱧᱤᱧ ᱥᱟᱵ ᱠᱮᱫᱟ ᱱᱚᱣᱟ ᱦᱚᱛᱮᱡ ᱛᱮᱜᱮ, ᱤᱧ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱜᱮ ᱦᱚᱲ ᱠᱟᱹᱱᱟᱹᱧ ᱱᱟᱝ, ᱟᱨ ᱱᱤᱛ ᱦᱚᱸ ᱠᱟᱹᱱᱟᱹᱧ᱾ ᱢᱮᱱᱠᱷᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱮᱠᱞᱟ ᱫᱚ ᱵᱟᱝ ᱠᱟᱱᱟᱭ᱾ ᱤᱧ ᱨᱮᱱ ᱦᱚᱯᱚᱱ ᱠᱚ ᱚᱠᱟ ᱟᱥᱮᱠᱟ ᱞᱮᱠᱟ ᱛᱮᱠᱚ ᱠᱟᱹᱢᱤ ᱠᱟᱱᱟ, ᱩᱱᱠᱩ ᱦᱚᱸ ᱤᱧ ᱜᱮᱠᱚ ᱥᱚᱦᱚᱫᱤᱧ ᱠᱟᱱᱟ, ᱩᱱᱠᱩ ᱦᱚᱸ ᱤᱧ ᱨᱮᱱ ᱦᱚᱯᱚᱱ ᱠᱟᱱᱟ ᱠᱚ᱾ ᱜᱩᱨᱩ ᱵᱟᱵᱟ ᱡᱚᱠᱷᱚᱱᱮ ᱞᱟᱹᱭ ᱠᱮᱫᱟ, ᱥᱟᱶᱛᱟ ᱥᱮᱪᱮᱫ ᱞᱟᱠᱪᱟᱨ ᱜᱮ ᱠᱟᱱᱟ ᱱᱚᱣᱟ ᱫᱚ᱾ ᱟᱨ ᱱᱤᱭᱟᱹ ᱴᱩᱠᱩ ᱵᱟᱰᱟᱭ ᱠᱟᱜ ᱯᱮ, ᱡᱟᱦᱟᱸ ᱛᱤᱱᱟᱹᱜ ᱮᱡᱩᱠᱮᱥᱚᱱ ᱛᱟᱦᱮᱱ ᱢᱟ, ᱠᱷᱟᱹᱞᱤ ᱮᱠᱞᱟ ᱮᱡᱩᱠᱮᱥᱚᱱ ᱛᱮᱫᱚ ᱩᱱᱤ ᱫᱚ ᱢᱟᱹᱱᱢᱤ ᱫᱚ ᱵᱟᱭ ᱛᱮᱭᱟᱨᱚᱜᱼᱟ᱾ ᱚᱱᱟ ᱫᱚ ᱛᱤᱱᱟᱹᱜ ᱵᱚ ᱵᱟᱲᱟᱭ ᱵᱟᱵᱚ ᱵᱟᱲᱟᱭ, ᱢᱮᱱᱠᱷᱟᱱ ᱜᱩᱨᱩ ᱵᱟᱵᱟ ᱡᱟᱸᱜᱟ ᱯᱚᱨᱟᱭᱱᱤ ᱨᱮᱵᱚ ᱠᱟᱹᱢᱤ ᱠᱟᱱ ᱠᱷᱟᱱ, ᱩᱱᱤ ᱚᱠᱟᱭ ᱠᱩᱠᱢᱩ ᱠᱟᱫᱟ, ᱥᱚᱴᱷᱤᱠ ᱠᱩᱠᱢᱩ ᱠᱟᱱ ᱛᱟᱭᱟ᱾ ᱚᱱᱟᱛᱮ ᱥᱟᱶᱛᱟ ᱨᱮᱭᱟᱜ ᱠᱟᱹᱢᱤ, ᱞᱟᱠᱪᱟᱨ ᱨᱮᱭᱟᱜ ᱠᱟᱹᱢᱤ ᱦᱚᱸ ᱢᱤᱫ ᱫᱷᱟᱣ ᱛᱮ ᱨᱟᱠᱟᱵ ᱤᱫᱤ ᱦᱩᱭᱩᱜ ᱨᱮᱭᱟᱜ ᱞᱟᱹᱠᱛᱤ ᱢᱮᱱᱟᱜᱼᱟ᱾ ᱟᱨ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱥᱟᱶᱛᱟ ᱞᱟᱠᱪᱟᱨ ᱠᱚ ᱠᱟᱹᱢᱤ ᱠᱟᱱᱟ᱾ ᱩᱱᱠᱩ ᱦᱚᱸ ᱡᱚᱠᱷᱚᱱ ᱠᱚ ᱵᱩᱡᱷᱟᱹᱣ ᱠᱮᱫᱟ ᱥᱟᱶᱛᱟ ᱞᱟᱠᱪᱟᱨ ᱛᱮᱫᱚ ᱢᱟᱹᱱᱢᱤ ᱫᱚ ᱵᱟᱠᱚ ᱛᱮᱭᱟᱨᱚᱜᱼᱟ, ᱚᱱᱟ ᱛᱮᱜᱮ ᱱᱚᱜᱼᱚᱭ ᱛᱮᱦᱮᱧ ᱨᱚᱵᱤᱱ ᱵᱟᱹᱵᱩᱭ ᱦᱮᱡ ᱟᱠᱟᱱ ᱫᱚ᱾ ᱟᱨ ᱡᱚᱢ ᱞᱟᱹᱜᱤᱫ ᱟᱵᱚ ᱪᱮᱫ ᱫᱚ ᱰᱮᱵᱷᱞᱚᱯ ᱫᱚ ᱚᱠᱟ ᱞᱮᱠᱟ ᱵᱚ ᱪᱷᱩᱴᱟᱹᱜ ᱠᱟᱱᱟ, ᱚᱠᱟ ᱞᱮᱠᱟ ᱵᱚ ᱞᱟᱦᱟᱭ ᱞᱟᱹᱜᱤᱫ᱾ ᱟᱨ ᱩᱱᱤ ᱚᱱᱟᱨᱮ ᱪᱷᱩᱴᱟᱹᱣ ᱮᱱᱟᱭ ᱱᱟᱝ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱞᱮᱠᱟ ᱛᱮᱜᱮ ᱪᱷᱩᱴᱟᱹᱣ ᱮᱱᱟᱭ᱾ ᱪᱷᱩᱴᱟᱹᱣ ᱠᱟᱛᱮ ᱛᱮᱦᱮᱧ ᱡᱟᱦᱟᱸ ᱜᱮᱵᱚ ᱧᱟᱢ ᱟᱠᱟᱫ ᱟᱵᱚᱣᱟᱜ ᱠᱟᱹᱢᱤ ᱫᱟᱨᱟᱭ ᱛᱮ ᱟᱨ ᱟᱭᱟᱜ ᱜᱚᱲᱚ ᱥᱚᱯᱚᱦᱚᱫ ᱛᱮ ᱛᱮᱦᱮᱧ ᱫᱚ ᱵᱮᱝᱜᱚᱞ ᱨᱮᱫᱚ ᱚᱞ ᱪᱤᱠᱤ ᱛᱮ ᱡᱷᱚᱛᱚᱣᱟᱜ ᱪᱟᱞᱟᱜ ᱠᱟᱱᱟ, ᱥᱟᱱᱛᱟᱲᱤ ᱛᱮ ᱤᱱᱟᱹᱜ ᱫᱷᱟᱹᱨᱤᱡ᱾ ᱢᱮᱱᱠᱷᱟᱱ ᱱᱚᱣᱟ ᱨᱮᱦᱚᱸ ᱟᱡ ᱦᱚᱸᱭ ᱵᱟᱰᱟᱭᱟ, ᱟᱯᱮ ᱦᱚᱸᱯᱮ ᱵᱟᱰᱟᱭᱟ, ᱱᱚᱣᱟ ᱨᱮᱫᱚ ᱠᱷᱟᱹᱞᱤ ᱥᱤᱞᱮᱵᱟᱥ ᱜᱮ ᱪᱟᱞᱟᱜ ᱠᱟᱱᱟ᱾ ᱚᱠᱟ ᱥᱤᱞᱮᱵᱟᱥ ᱳᱭᱮᱥᱴ ᱵᱮᱝᱜᱚᱞ ᱜᱚᱨᱢᱮᱱᱴ ᱪᱟᱞᱟᱣ ᱟᱹᱜᱩᱭᱮᱫᱟ᱾ ᱥᱟᱶᱛᱟ ᱫᱚ ᱚᱠᱟᱭᱮᱱ ᱛᱟᱢᱟ, ᱞᱟᱠᱪᱟᱨ ᱫᱚ ᱚᱠᱟᱭᱮᱱ ᱛᱟᱢᱟ? ᱟᱢᱟᱜ ᱮᱰᱩᱠᱮᱥᱚᱱ ᱯᱨᱚᱥᱮᱥ ᱨᱮ ᱱᱚᱣᱟ ᱵᱟᱨᱭᱟ ᱵᱟᱝ ᱵᱚᱞᱚ ᱞᱮᱱᱠᱷᱟᱱ ᱢᱟᱹᱱᱢᱤ ᱚᱠᱚᱭᱮᱢ ᱛᱮᱭᱟᱨᱮ ᱠᱟᱱᱟ? ᱚᱠᱚᱭ ᱦᱟᱨᱟ ᱵᱩᱨᱩᱜᱼᱟ ᱠᱷᱟᱹᱞᱤ ᱮᱰᱩᱠᱮᱥᱚᱱ ᱛᱮ, ᱱᱚᱣᱟ ᱥᱤᱞᱮᱵᱟᱥ ᱛᱮᱜᱮ, ᱜᱟᱯᱟ ᱦᱤᱞᱳᱜ ᱩᱱᱤ ᱫᱚᱭ ᱞᱟᱹᱭᱟ, "ᱤᱧ ᱫᱚ ᱵᱟᱹᱧ ᱧᱮᱞ ᱴᱷᱤᱠᱟᱹᱭᱮᱫ ᱯᱮᱭᱟ ᱟᱯᱮ ᱦᱚᱲ ᱦᱚᱯᱚᱱ ᱫᱚ᱾ ᱮᱠᱷᱚᱱᱳ ᱯᱤᱪᱷᱞᱟᱹ ᱨᱮᱜᱮ ᱢᱮᱱᱟᱜ ᱯᱮᱭᱟ᱾ ᱟᱞᱮ ᱞᱮᱠᱟ ᱫᱚᱱ ᱠᱚ ᱥᱮᱬᱟᱭ ᱯᱮ, ᱟᱞᱮ ᱞᱮᱠᱟ ᱫᱩᱨᱜᱟᱹ ᱯᱩᱡᱟᱹ ᱥᱮᱬᱟᱭ ᱯᱮ, ᱟᱞᱮ ᱞᱮᱠᱟ ᱱᱚᱣᱟ ᱠᱚ ᱥᱮᱬᱟᱭ ᱯᱮ", ᱚᱱᱟ ᱠᱚ ᱢᱮᱛᱟ ᱠᱚᱣᱟ ᱟᱵᱚᱨᱮᱱ ᱜᱤᱫᱽᱨᱟᱹ ᱫᱚ᱾ ᱜᱩᱨᱩ ᱵᱟᱵᱟ ᱚᱱᱟ ᱫᱚ ᱵᱷᱟᱜᱮ ᱴᱷᱤᱠ ᱚᱞᱮ ᱵᱟᱲᱟᱭ ᱛᱮ, ᱥᱚᱸᱜᱮ ᱛᱮᱜᱮ ᱮᱰᱩᱠᱮᱥᱚᱱ ᱥᱟᱶ, ᱚᱱᱟ ᱫᱚ part and parcel of education, ᱱᱚᱣᱟ ᱥᱟᱶᱛᱟ ᱦᱚᱸ ᱛᱟᱦᱮᱱᱟ, ᱞᱟᱠᱪᱟᱨ ᱦᱚᱸ ᱛᱟᱦᱮᱱᱟ᱾ ᱟᱵᱚ ᱱᱚᱣᱟ ᱯᱨᱚᱥᱮᱥ ᱫᱚ ᱜᱚᱨᱢᱮᱱᱴ ᱚᱯᱷ ᱤᱱᱰᱤᱭᱟ ᱫᱚ ᱪᱤᱞᱤ ᱦᱚᱸ ᱵᱟᱭ ᱮᱢᱟᱢᱟ, ᱵᱟᱭ ᱮᱢᱟᱢᱟ ᱡᱮ, "ᱵᱟᱹᱵᱩ, ᱟᱯᱮ ᱯᱮ ᱧᱟᱢ ᱠᱟᱱ ᱠᱷᱟᱱ ᱟᱯᱮ ᱥᱟᱶᱛᱟ ᱱᱚᱣᱟ ᱮᱰᱩᱠᱮᱥᱚᱱ ᱤᱧ ᱠᱷᱟᱹᱲ ᱮᱫᱟ, ᱞᱟᱠᱪᱟᱨ ᱤᱧ ᱠᱷᱟᱹᱲ ᱮᱫᱟ᱾" ᱵᱟᱭ ᱮᱢᱟᱢ ᱠᱷᱟᱱ ᱛᱟᱦᱞᱮ ᱪᱮᱫ ᱮᱢ ᱪᱤᱠᱟᱹᱭᱟ ᱵᱮᱴᱟ? ᱵᱟᱹᱜᱤᱭᱟᱜ ᱟᱵᱚ? ᱵᱟᱝ, ᱱᱚᱜᱼᱚᱭ ᱯᱮ ᱪᱷᱩᱴᱟᱹᱣ ᱟᱠᱟᱱ ᱫᱤᱱ ᱫᱚ ᱱᱚᱣᱟ ᱞᱟᱦᱟ ᱤᱫᱤ ᱞᱟᱹᱜᱤᱫ, ᱱᱚᱣᱟ ᱫᱚ ᱟᱹᱰᱤ ᱨᱟᱹᱥᱠᱟᱹ ᱨᱮᱭᱟᱜ ᱴᱟᱭᱤᱢ ᱠᱟᱱᱟ᱾ ᱟᱨ ᱚᱱᱟᱨᱮ ᱛᱮᱦᱮᱧ ᱵᱚ ᱞᱟᱦᱟ ᱤᱫᱤ ᱞᱮᱱᱠᱷᱟᱱ ᱯᱟᱞᱮ ᱢᱤᱫ ᱫᱤᱱ ᱫᱚᱵᱚ ᱥᱟᱠᱥᱮᱥᱚᱜ ᱜᱮᱭᱟ᱾ ᱡᱟᱹᱛ ᱞᱮᱠᱟᱛᱮ ᱟᱵᱚ ᱢᱤᱫᱴᱮᱱ ᱵᱚ ᱵᱟᱹᱜᱤ ᱦᱚᱴᱚ ᱟᱠᱚᱣᱟ, ᱟᱵᱚᱨᱮᱱ ᱡᱟᱹᱛ ᱩᱱᱠᱩ ᱠᱚ ᱛᱤᱸᱜᱩ ᱫᱟᱲᱮᱭᱟᱜᱼᱟ ᱠᱚᱲᱟᱢ ᱵᱮᱨᱮᱫ ᱠᱟᱛᱮ᱾ ᱢᱮᱱᱠᱷᱟᱱ ᱱᱚᱣᱟ ᱫᱚ ᱠᱷᱟᱹᱞᱤ ᱟᱵᱚᱣᱟᱜ ᱤᱪᱪᱷᱟᱹ ᱫᱚ ᱵᱟᱝ ᱠᱟᱱᱟ᱾ ᱜᱚᱨᱢᱮᱱᱴ ᱫᱚ ᱠᱤᱱᱛᱩ ᱟᱢ ᱪᱟᱵᱟ ᱞᱟᱹᱜᱤᱫ ᱥᱤᱧ ᱧᱤᱫᱟᱹ ᱠᱚ ᱠᱷᱟᱴᱟᱜ ᱠᱟᱱᱟ᱾ ᱚᱱᱟ ᱩᱭᱦᱟᱹᱨ ᱨᱮᱭᱟᱜ ᱞᱟᱹᱠᱛᱤ ᱠᱟᱱ ᱛᱟᱵᱚᱣᱟ᱾ ᱟᱵᱚ ᱫᱚᱵᱚ ᱢᱚᱱᱮᱭᱮᱫᱟ ᱟᱵᱚ ᱵᱚ ᱨᱟᱠᱟᱵ ᱤᱫᱤᱜᱼᱟ, ᱟᱨ ᱱᱚᱝᱠᱟ ᱰᱷᱤᱞᱟᱹᱝ ᱰᱷᱟᱞᱟᱝ ᱛᱮᱫᱚ ᱵᱟᱝ ᱨᱟᱠᱟᱵ ᱫᱟᱲᱮᱭᱟᱜᱼᱟ᱾ ᱪᱮᱫᱟᱜ? ᱩᱱ ᱢᱟᱨᱟᱝ ᱢᱤᱫᱴᱮᱱ ᱥᱚᱠᱛᱤ ᱢᱮᱱᱟᱜᱼᱟ, ᱩᱱᱤᱭᱟᱜ ᱮᱜᱮᱱᱥᱴ ᱨᱮ ᱠᱟᱹᱢᱤ ᱦᱩᱭᱩᱜᱼᱟ᱾ ᱩᱱᱤ ᱪᱮᱫ ᱮ ᱧᱟᱢ ᱮᱫᱟ? ᱥᱤᱠᱠᱷᱟ ᱯᱚᱫᱽᱫᱷᱚᱛᱤ ᱨᱮ ᱛᱮᱦᱮᱧ ᱵᱷᱟᱨᱚᱛ ᱜᱚᱵᱷᱢᱮᱱᱴ ᱪᱮᱫ ᱮ ᱞᱟᱹᱭ ᱠᱟᱫᱟ? ᱢᱚᱱᱩ ᱥᱚᱝᱦᱤᱛᱟ ᱯᱟᱲᱦᱟᱣ ᱦᱚᱪᱚ ᱦᱩᱭᱩᱜᱼᱟ ᱡᱷᱚᱛᱚ ᱜᱤᱫᱽᱨᱟᱹ᱾ ᱮᱠᱫᱚᱢ ᱴᱷᱟᱢ ᱴᱷᱟᱢ ᱮ ᱚᱞ ᱮᱫᱟ, ᱢᱚᱱᱩ ᱥᱚᱝᱦᱤᱛᱟ ᱯᱟᱲᱦᱟᱣ ᱦᱚᱪᱚ ᱦᱩᱭᱩᱜᱼᱟ᱾ ᱟᱨ ᱢᱚᱱᱩ ᱥᱚᱝᱦᱤᱛᱟ ᱛᱮ ᱪᱮᱫ ᱮ ᱞᱟᱹᱭ ᱠᱟᱫᱟ? ᱥᱩᱫᱨᱚ ᱠᱷᱚᱱ ᱮᱦᱚᱵ ᱠᱟᱛᱮ ᱛᱤᱱᱟᱹᱜ ᱢᱮᱱᱟᱜ ᱠᱚᱣᱟ ᱞᱟᱛᱟᱨ ᱜᱟᱛᱟᱠ ᱨᱮ, ᱩᱱᱠᱩ ᱫᱚ ᱢᱟᱹᱱᱢᱤ ᱫᱚ ᱵᱟᱝ ᱠᱟᱱᱟ ᱠᱚ᱾ ᱟᱨ ᱟᱵᱚ ᱵᱚ ᱞᱟᱹᱭᱮᱫ ᱠᱟᱱᱟ ᱢᱟᱹᱱᱢᱤ ᱞᱮᱠᱟᱛᱮ ᱥᱟᱱᱛᱟᱲ ᱫᱚ ᱡᱚᱛᱚ ᱠᱷᱚᱱ ᱥᱚᱨᱮᱥ ᱡᱟᱹᱛ ᱠᱟᱱᱟᱞᱮ᱾ ᱛᱟᱦᱞᱮ ᱱᱚᱜᱼᱚᱭ ᱡᱮ ᱵᱟᱨᱭᱟ ᱴᱟᱥᱮᱞ ᱪᱟᱞᱟᱜ ᱠᱟᱱᱟ, ᱱᱚᱣᱟ ᱦᱚᱸ ᱴᱷᱮᱞᱟᱣ ᱨᱟᱠᱟᱵ ᱦᱩᱭᱩᱜ ᱛᱟᱵᱚᱣᱟ᱾ ᱪᱤᱠᱟᱹ ᱛᱮᱵᱚ ᱴᱷᱮᱞᱟᱣ ᱨᱟᱠᱟᱵᱟ? ᱟᱯᱮ ᱡᱩᱢᱤᱫ ᱠᱟᱛᱮ ᱡᱩᱫᱤ ᱵᱟᱯᱮ ᱠᱟᱹᱢᱤᱭᱟ, ᱚᱱᱟ ᱨᱮ ᱡᱩᱫᱤ ᱢᱚᱱᱮ ᱡᱤᱣᱤ ᱵᱟᱯᱮ ᱟᱞᱟᱭᱟ, ᱟᱯᱮ ᱟᱞᱚᱯᱮ ᱢᱚᱱᱮᱭᱟ ᱱᱟ ᱱᱤᱭᱟᱹ ᱵᱟᱨᱭᱟ ᱜᱟᱱ ᱥᱠᱩᱞ ᱦᱩᱭ ᱜᱚᱫ ᱮᱱ ᱠᱷᱟᱱ ᱜᱮ ᱱᱚᱣᱟ ᱠᱟᱹᱢᱤ ᱥᱟᱹᱛ ᱮᱱᱟ᱾ ᱟᱯᱮ ᱫᱚ ᱱᱮᱥᱚᱱ ᱵᱤᱞᱰᱟᱨ ᱠᱟᱱ ᱛᱤᱧᱟ ᱯᱮ᱾ ᱟᱯᱮ ᱯᱮ ᱠᱩᱠᱢᱩᱭᱮᱫᱟ ᱡᱟᱹᱛ ᱢᱤᱫᱴᱮᱱ ᱛᱮᱭᱟᱨ ᱦᱚᱴᱚ ᱠᱟᱭᱟ, ᱱᱚᱝᱠᱟ ᱫᱚ ᱵᱟᱝ᱾ ᱩᱱᱤ ᱡᱟᱹᱛ ᱛᱮᱭᱟᱨ ᱡᱟᱹᱛ ᱜᱮᱠᱚ ᱨᱟᱹᱯᱩᱫ ᱮ ᱠᱟᱱ ᱠᱷᱟᱱ ᱩᱱᱤ ᱯᱳᱭᱞᱳᱧ ᱥᱚᱡᱷᱮᱭᱮᱭᱟ, ᱠᱮᱴᱮᱡᱮᱭᱟᱹᱧ, ᱛᱟᱨᱯᱚᱨᱮᱧ ᱨᱟᱠᱟᱵᱮᱭᱟ᱾ ᱱᱩᱱᱟᱹᱜ ᱠᱟᱹᱢᱤ ᱛᱟᱵᱚ ᱟᱵᱚ ᱴᱷᱮᱱ᱾ ᱛᱟᱦᱞᱮ ᱛᱤᱱᱟᱹᱜ ᱜᱚᱵᱷᱢᱮᱱᱴ ᱟᱵᱚ ᱮᱜᱮᱱᱥᱴ ᱨᱮ ᱪᱟᱞᱟᱜ ᱠᱟᱱᱟᱭ, ᱚᱱᱟ ᱡᱷᱚᱛᱚ ᱫᱟᱨᱟᱢ ᱦᱩᱭᱩᱜ ᱛᱟᱯᱮᱭᱟ ᱵᱮᱴᱟ᱾ ᱱᱚᱣᱟ ᱫᱚ ᱵᱟᱯᱮ ᱞᱟᱹᱭ ᱫᱟᱲᱮᱭᱟᱜᱼᱟ, ᱟᱢ ᱫᱚ ᱟᱢᱟᱜ ᱠᱟᱹᱢᱤ ᱢᱮ, ᱤᱧ ᱫᱚ ᱤᱧᱟᱹᱜ ᱤᱧ ᱠᱟᱹᱢᱤ ᱠᱟᱱᱟ᱾ ᱩᱱᱤ ᱧᱮᱞ ᱦᱩᱭᱩᱜ ᱛᱟᱢᱟ ᱟᱢ ᱪᱮᱫ ᱮ ᱠᱟᱹᱢᱤ ᱠᱟᱱᱟ᱾ ᱛᱮᱦᱮᱧ ᱵᱷᱟᱨᱚᱛ ᱜᱚᱵᱷᱢᱮᱱᱴ ᱱᱚᱝᱠᱟᱭ ᱞᱟᱹᱭ ᱠᱟᱫᱟ, ᱟᱨ ᱛᱤᱱᱟᱹᱜ ᱚᱞᱚᱜ ᱵᱚ ᱵᱟᱲᱟᱭᱟ, ᱡᱷᱚᱛᱚ ᱵᱚ ᱵᱟᱲᱟᱭᱟ, ᱥᱟᱱᱛᱟᱲ ᱠᱚᱫᱚ ᱚᱥᱚᱵᱷᱚ ᱨᱮᱜᱮ ᱢᱮᱱᱟᱜ ᱠᱚᱣᱟ ᱮᱠᱷᱚᱱᱳ᱾ ᱟᱨ ᱵᱷᱟᱨᱚᱛ ᱜᱚᱵᱷᱢᱮᱱᱴ ᱫᱚ ᱱᱚᱝᱠᱟᱱ ᱢᱤᱫᱴᱮᱱ ᱤᱛᱤᱦᱟᱥ ᱵᱤᱫ ᱮ ᱛᱮᱭᱟᱨ ᱟᱠᱟᱫ ᱠᱚᱣᱟ, ᱛᱮᱦᱮᱧ ᱵᱷᱚᱞᱤᱭᱩᱢ ᱮ ᱛᱮᱭᱟᱨ ᱩᱛᱟᱹᱨ ᱟᱠᱟᱫᱟ᱾ ᱵᱷᱟᱨᱚᱛ ᱨᱮᱭᱟᱜ ᱱᱟᱜᱟᱢ ᱯᱟᱞᱴᱟᱣ ᱦᱩᱭᱩᱜᱼᱟ ᱟᱨ ᱯᱟᱞᱴᱟᱣ ᱟᱠᱟᱫᱟᱭ᱾ ᱚᱱᱟ ᱫᱚ ᱚᱠᱚᱭ ᱯᱨᱚᱛᱤᱵᱟᱫᱟ? ᱚᱸᱰᱮ ᱫᱚ ᱪᱮᱫ ᱮ ᱞᱟᱹᱭᱫᱟ? ᱟᱞᱮ ᱜᱮ ᱥᱚᱨᱵᱚ ᱥᱚᱨᱵᱟ, ᱱᱩᱠᱩ ᱫᱚ ᱡᱚᱝᱜᱚᱞ ᱦᱚᱲ ᱠᱟᱱᱟ ᱠᱚ, ᱱᱩᱠᱩ ᱫᱚ ᱢᱟᱹᱱᱢᱤ ᱨᱮᱫᱚ ᱟᱹᱣᱨᱤ ᱠᱚ ᱛᱮᱭᱟᱨᱚᱜᱼᱟ᱾ ᱚᱱᱟᱛᱮ ᱟᱹᱫᱤᱵᱟᱹᱥᱤ ᱠᱟᱛᱷᱟ ᱛᱮᱦᱮᱧ ᱜᱚᱵᱷᱢᱮᱱᱴ ᱚᱯᱷ ᱤᱱᱰᱤᱭᱟ ᱵᱟᱭ ᱨᱚᱲᱟ, ᱵᱟᱭ ᱞᱟᱹᱭᱟ᱾ ᱟᱹᱫᱤᱵᱟᱹᱥᱤ ᱨᱮᱭᱟᱜ ᱢᱤᱫᱴᱮᱱ ᱢᱟᱱᱮ ᱢᱮᱱᱟᱜᱼᱟ, ᱱᱩᱠᱩ ᱫᱚ ᱯᱷᱮᱰᱟᱛ ᱦᱚᱲ ᱠᱟᱱᱟ ᱠᱚ ᱡᱩᱝᱞᱤ ᱨᱮᱦᱚᱸ᱾ ᱚᱱᱟ ᱯᱚᱨᱡᱚᱱᱛᱚ ᱛᱮᱦᱮᱧ ᱟᱢ ᱫᱚ ᱫᱟᱭᱩ ᱜᱮ ᱵᱟᱭ ᱮᱢᱟᱢ ᱠᱟᱱᱟ, ᱚᱫᱷᱤᱠᱟᱨ ᱵᱟᱭ ᱮᱢᱟᱢ ᱠᱟᱱᱟ᱾ ᱚᱱᱟᱛᱮ ᱦᱮᱡ ᱟᱠᱟᱱ ᱛᱤᱧᱟ ᱠᱚ ᱡᱷᱟᱲᱠᱷᱚᱸᱰ ᱠᱷᱚᱱ, ᱡᱷᱟᱲᱠᱷᱚᱸᱰ ᱨᱮ ᱱᱩᱱᱟᱹᱜ ᱯᱳᱭᱞᱳ ᱨᱮ ᱜᱚᱵᱷᱚᱨᱱᱢᱮᱱᱴ ᱱᱩᱱᱟᱹᱜ ᱟᱥᱨᱚᱢ ᱥᱠᱩᱞ ᱮ ᱛᱮᱭᱟᱨ ᱟᱠᱟᱫᱟ, ᱯᱮᱨᱮᱡ ᱪᱟᱵᱟ ᱟᱠᱟᱫᱟ᱾ ᱟᱵᱚ ᱥᱮᱫ ᱦᱚᱸ ᱢᱤᱫ ᱵᱟᱨ ᱫᱚ ᱯᱟᱲᱟᱣ ᱦᱮᱡ ᱟᱠᱟᱱᱟ ᱟᱥᱨᱚᱢ ᱥᱠᱩᱞ ᱠᱚ᱾ ᱚᱱᱟ ᱟᱥᱨᱚᱢ ᱥᱠᱩᱞ ᱨᱮ ᱪᱮᱫ ᱫᱚ ᱧᱩᱛᱩᱢ ᱟᱫᱟ? ᱵᱚᱱᱚᱵᱟᱥᱤ ᱠᱚᱞᱭᱟᱱ ᱟᱥᱨᱚᱢ᱾ ᱤᱧᱤᱡ ᱜᱤᱫᱽᱨᱟᱹᱧ ᱠᱷᱮᱲᱮ ᱠᱟᱱᱟ, ᱩᱱᱤ ᱯᱟᱲᱦᱟᱜ ᱠᱟᱱᱟᱭ, ᱤᱧ ᱫᱚᱧ ᱢᱮᱛᱟᱭ ᱠᱟᱱᱟ, "ᱵᱟᱵᱟ, ᱟᱹᱫᱤᱵᱟᱹᱥᱤ ᱠᱟᱱᱟᱢ ᱟᱢ ᱫᱚ᱾" ᱚᱸᱰᱮ ᱫᱚ ᱯᱟᱲᱦᱟᱜ ᱠᱟᱱᱟᱭ ᱠᱞᱟᱥ 1 ᱠᱷᱚᱱ 12 ᱫᱷᱟᱹᱨᱤᱡ, ᱠᱚᱞᱮᱡᱽ ᱫᱷᱟᱹᱨᱤᱡ᱾ ᱩᱱᱤ ᱫᱚ ᱵᱟᱲᱟᱭᱟ ᱤᱧ ᱫᱚ ᱵᱚᱱᱚᱵᱟᱥᱤ ᱞᱮᱠᱟ ᱛᱮᱜᱮᱧ ᱯᱟᱲᱦᱟᱜ ᱠᱟᱱᱟ᱾ ᱩᱱᱤ ᱴᱷᱮᱱ ᱱᱚᱜᱼᱚᱭ ᱡᱮ ᱢᱤᱫᱴᱮᱱ ᱴᱟᱥᱮᱞ ᱦᱤᱡᱩᱜ ᱠᱟᱱ ᱫᱚ, ᱚᱱᱟ ᱫᱚ ᱚᱠᱚᱭᱮ ᱥᱟᱢᱵᱲᱟᱣᱟ? ᱱᱚᱝᱠᱟ ᱡᱩᱫᱤ ᱚᱱᱟ ᱥᱠᱩᱞ ᱨᱮᱱ ᱡᱚᱛᱚ ᱡᱩᱫᱤ ᱢᱟᱹᱱᱢᱤ ᱠᱟᱱ ᱠᱷᱟᱱ ᱯᱮ, ᱟᱯᱮ ᱡᱩᱫᱤ ᱤᱧ ᱨᱮᱱ ᱜᱤᱫᱽᱨᱟᱹ ᱠᱟᱱ ᱠᱷᱟᱱ ᱯᱮ, ᱚᱱᱟ ᱥᱠᱩᱞ ᱠᱷᱚᱱ ᱠᱚ ᱩᱰᱩᱠ ᱟᱠᱟᱱᱟ᱾ ᱟᱯᱮ ᱨᱮᱱ ᱛᱟᱭᱱᱚᱢ ᱛᱮ ᱜᱤᱫᱽᱨᱟᱹ ᱠᱚ ᱞᱟᱹᱭᱟ, "ᱵᱟᱹᱵᱩ, ᱟᱞᱮ ᱢᱟ ᱟᱹᱫᱤᱵᱟᱹᱥᱤ ᱠᱚ ᱠᱚ ᱞᱟᱹᱭ ᱫᱚ᱾" ᱫᱟ ᱵᱟᱝ ᱵᱮᱴᱟ, ᱟᱹᱫᱤᱵᱟᱹᱥᱤ ᱫᱚ ᱵᱟᱝ, ᱟᱵᱚ ᱫᱚ ᱵᱚᱱᱚᱵᱟᱥᱤ ᱠᱟᱱᱟ ᱵᱚ᱾ ᱚᱸᱰᱮ ᱠᱷᱚᱱ ᱜᱮ ᱯᱷᱮᱰᱟᱛ ᱠᱷᱚᱱᱤᱧ ᱯᱟᱲᱦᱟᱣ ᱟᱠᱟᱱᱟ, ᱱᱩᱱᱟᱹᱧ ᱯᱟᱲᱦᱟᱣ ᱟᱠᱟᱱᱟ, ᱪᱟᱹᱠᱨᱤ ᱠᱟᱱᱟ, ᱟᱨ ᱢᱤᱛᱟᱹᱧ ᱠᱟᱱᱟ ᱟᱹᱫᱤᱵᱟᱹᱥᱤ ᱠᱟᱹᱱᱟᱹᱧ᱾ ᱛᱟᱦᱞᱮ ᱩᱱᱤᱭᱟᱜ ᱯᱚᱨᱤᱠᱚᱞᱯᱚᱱᱟ ᱫᱚ ᱚᱱᱟ ᱠᱟᱱᱟ, ᱱᱩᱠᱩ ᱫᱚ ᱵᱚᱱᱚᱵᱟᱥᱤ ᱛᱮᱧ ᱯᱟᱞᱴᱟᱣ ᱠᱚᱣᱟ᱾ ᱟᱨ ᱟᱵᱚ ᱡᱩᱫᱤ ᱟᱹᱫᱤᱵᱟᱹᱥᱤ ᱛᱮᱵᱚ ᱯᱟᱞᱴᱟᱜ ᱠᱟᱱ ᱠᱷᱟᱱ, ᱛᱟᱦᱞᱮ ᱢᱤᱫ ᱛᱮ ᱠᱷᱟᱴᱟᱜ ᱦᱩᱭᱩᱜ ᱛᱟᱵᱚᱱᱟ᱾ ᱜᱩᱨᱩ ᱵᱟᱵᱟ ᱡᱷᱚᱛᱚ ᱠᱟᱛᱷᱟ ᱩᱭᱦᱟᱹᱨ ᱠᱟᱛᱮ ᱠᱟᱹᱢᱤ ᱦᱩᱭᱩᱜ ᱛᱟᱵᱚᱱᱟ᱾ ᱟᱵᱚᱣᱟᱜ ᱫᱚ ᱢᱤᱫᱴᱟᱝ ᱯᱟᱨᱥᱚᱱᱟᱞ ᱚᱯᱤᱱᱤᱭᱚᱱ ᱛᱟᱦᱮᱸ ᱫᱟᱲᱮᱭᱟᱜᱼᱟ, ᱤᱧ ᱫᱚ ᱱᱚᱣᱟ ᱵᱟᱹᱧ ᱠᱩᱥᱤᱭᱟᱜᱼᱟ, ᱤᱧ ᱫᱚ ᱦᱟᱱᱟ ᱵᱟᱹᱧ ᱠᱩᱥᱤᱭᱟᱜᱼᱟ, ᱤᱧ ᱫᱚ ᱱᱚᱣᱟ ᱵᱟᱹᱧ ᱠᱩᱥᱤᱭᱟᱜ ᱠᱟᱱᱟ᱾ ᱢᱮᱱᱠᱷᱟᱱ ᱡᱟᱦᱟᱸᱭ ᱜᱮᱯᱮ ᱠᱟᱹᱢᱤ ᱠᱟᱱ ᱛᱤᱧᱟ ᱜᱩᱨᱩ ᱵᱟᱵᱟ ᱟᱫᱚᱨᱥᱚ ᱟᱛᱮ, ᱚᱸᱰᱮ ᱫᱚ ᱫᱟᱹᱲ ᱪᱟᱸᱫᱚ ᱯᱮ ᱢᱮᱛᱟᱜᱼᱟ᱾ ᱟᱢᱟᱜ ᱯᱟᱨᱥᱚᱱᱟᱞ ᱜᱮᱱ ᱞᱚᱥ ᱫᱚ ᱵᱟᱹᱜᱤᱭᱟᱜ ᱢᱮ᱾ ᱚᱸᱰᱮᱢ ᱫᱟᱹᱲ ᱪᱟᱸᱫᱚᱜᱼᱟ᱾ ᱱᱚᱣᱟ ᱦᱚᱛᱮᱡ ᱛᱮᱜᱮ ᱜᱩᱨᱩ ᱵᱟᱵᱟ ᱚᱠᱚᱭ ᱪᱤᱱᱛᱟᱹ ᱟᱠᱟᱫᱟ, ᱛᱮᱦᱮᱧ ᱫᱷᱟᱹᱨᱤᱡ ᱟᱵᱚ ᱚᱱᱟ ᱫᱷᱟᱨᱮ ᱯᱟᱥ ᱜᱮ ᱵᱟᱵᱚ ᱪᱟᱞᱟᱣ ᱫᱟᱲᱮ ᱠᱟᱣᱫᱟ᱾ ᱛᱮᱦᱮᱧ ᱫᱷᱟᱹᱨᱤᱡ ᱟᱥᱮᱠᱟ ᱛᱤᱥ ᱦᱚᱸ ᱥᱮᱪᱮᱫ ᱠᱷᱚᱱ ᱵᱟᱦᱨᱮ ᱵᱟᱭ ᱩᱰᱩᱠ ᱫᱟᱲᱮ ᱠᱟᱣᱫᱟ᱾ ᱱᱚᱝᱠᱟᱱᱟᱜ ᱢᱤᱫᱴᱮᱱ ᱩᱫᱩᱜ ᱤᱧᱟ, ᱥᱮᱪᱮᱫ ᱵᱟᱫ ᱠᱟᱛᱮ ᱮᱴᱟᱜ ᱨᱮᱦᱚᱸᱭ ᱠᱟᱹᱢᱤ ᱠᱟᱱᱟ᱾ ᱪᱮᱫᱟᱜ ᱵᱚᱱ ᱚᱱᱠᱟ ᱫᱚ ᱵᱟᱵᱚᱱ ᱠᱷᱟᱹᱯᱟᱹᱨᱤᱜ ᱠᱟᱱᱟ? ᱱᱚᱣᱟ ᱦᱚᱛᱮᱡ ᱛᱮᱜᱮ ᱢᱤᱫᱴᱮᱱ ᱠᱟᱹᱢᱤ ᱡᱟᱦᱟᱱᱟᱜ ᱜᱮ ᱮᱦᱚᱵ ᱠᱟᱛᱮ ᱞᱟᱦᱟᱭ ᱢᱮ ᱵᱟᱭ ᱮᱦᱚᱵ᱾ ᱱᱤᱛᱚᱜ ᱠᱷᱚᱱ ᱜᱮ ᱦᱟᱱᱟ ᱵᱟᱝ ᱱᱚᱣᱟ᱾ ᱟᱨ ᱵᱟᱹᱠᱤ ᱫᱚᱠᱚ ᱠᱟᱹᱢᱤ ᱠᱟᱱᱟ, ᱨᱚᱵᱤᱱ ᱵᱟᱹᱵᱩ ᱛᱟᱠᱚ ᱠᱚ ᱠᱟᱹᱢᱤ ᱠᱟᱱᱟ, ᱛᱮᱦᱮᱧ ᱟᱹᱜᱩ ᱠᱟᱫᱮ ᱫᱚ, ᱱᱮᱣᱛᱟ ᱠᱟᱛᱮᱧ ᱟᱹᱜᱩ ᱠᱟᱫᱮᱭᱟ᱾ ᱟᱢ ᱱᱩᱱᱟᱹᱜ ᱮᱢ ᱠᱟᱹᱢᱤ ᱠᱟᱱ ᱫᱚ, ᱟᱞᱮ ᱞᱮ ᱪᱮᱫ ᱞᱮ ᱯᱨᱳᱜᱨᱟᱢ ᱮᱫᱟ, ᱪᱮᱫ ᱮ ᱨᱚᱲ ᱠᱟᱱᱟ, ᱰᱮᱵᱷᱞᱚᱯᱢᱮᱱᱴ ᱪᱮᱫ ᱮ ᱪᱤᱱᱛᱟᱹᱭᱮᱫᱟ, ᱟᱢ ᱦᱚᱸ ᱟᱸᱡᱚᱢ ᱢᱮ᱾ ᱪᱮᱫᱟᱜ ᱤᱧ ᱟᱸᱡᱚᱢᱟᱭ? ᱚᱱᱟ ᱡᱩᱫᱤ ᱴᱷᱤᱠ ᱢᱚᱛᱚᱭ ᱵᱩᱡᱷᱟᱹᱣᱟ, ᱦᱚᱭᱛᱳ ᱜᱟᱯᱟ ᱦᱤᱞᱳᱜ ᱚᱱᱟ ᱠᱚᱱᱴᱨᱤᱵᱤᱭᱩᱥᱚᱱ ᱟᱨᱚ ᱦᱤᱡᱩᱜ ᱛᱟᱭᱟ᱾ ᱱᱚᱝᱠᱟᱱ ᱠᱚ ᱦᱟᱡᱟᱨ ᱜᱚᱴᱟᱝ ᱠᱚ ᱦᱮᱡ ᱟᱠᱟᱱ ᱛᱟᱵᱚᱣᱟ, ᱩᱱᱠᱩ ᱟᱯᱮ ᱚᱱᱟ ᱞᱤᱥᱴ ᱨᱮ ᱢᱮᱱᱟᱜ ᱠᱚᱣᱟ᱾ ᱚᱱᱟᱛᱮ ᱛᱮᱦᱮᱧ ᱜᱩᱨᱩ ᱵᱟᱵᱟ ᱚᱠᱟ ᱥᱮᱪᱮᱫ ᱪᱮᱛᱟᱱ ᱨᱮ ᱟᱵᱚ ᱵᱚ ᱠᱟᱹᱢᱤ ᱠᱟᱱᱟ, ᱫᱚᱢᱮ ᱵᱚ ᱪᱮᱥᱴᱟᱭᱮᱫ ᱨᱮᱦᱚᱸ, ᱥᱚᱸᱜᱮ ᱛᱮ ᱱᱩᱠᱩ ᱢᱮᱱᱟᱜ ᱠᱚᱣᱟ ᱱᱟᱝ ᱞᱟᱠᱪᱟᱨ ᱟᱨ ᱠᱟᱞᱪᱟᱨ ᱥᱟᱶᱛᱟ ᱪᱮᱛᱟᱱ ᱨᱮ ᱠᱟᱹᱢᱤ ᱠᱚ ᱪᱷᱩᱴᱟᱹᱣ ᱟᱠᱟᱱᱟ᱾ ᱟᱨ ᱩᱭᱦᱟᱹᱨ ᱟᱹᱪᱩᱨ ᱛᱮ ᱥᱟᱶᱛᱟ ᱟᱨ ᱞᱟᱠᱪᱟᱨ ᱢᱮᱱᱟᱜ ᱛᱮᱜᱮ ᱛᱮᱦᱮᱧ ᱡᱟᱦᱟᱸ ᱛᱤᱱᱟᱹᱜ ᱵᱚ ᱟᱱᱫᱳᱞᱚᱱ ᱟᱠᱟᱫᱟ, ᱛᱤᱥ ᱦᱚᱸ ᱵᱟᱵᱚ ᱞᱟᱹᱭ ᱠᱟᱫᱟ ᱡᱷᱚᱛᱚ ᱢᱟᱹᱡᱷᱤ ᱜᱮ ᱤᱧ ᱨᱮᱱ ᱟᱹᱫᱤᱵᱟᱹᱥᱤ ᱥᱟᱶᱛᱟ ᱥᱮᱪᱮᱫ ᱨᱮᱱ ᱢᱮᱢᱵᱟᱨ ᱠᱟᱱᱟ ᱢᱮᱱᱛᱮ ᱵᱟᱵᱚ ᱞᱟᱹᱭ ᱠᱟᱫᱟ᱾ ᱟᱨ ᱞᱟᱹᱭ ᱨᱮᱭᱟᱜ ᱞᱟᱹᱠᱛᱤ ᱦᱚᱸ ᱵᱟᱹᱱᱩᱜᱼᱟ᱾ ᱢᱮᱱᱠᱷᱟᱱ ᱩᱱᱠᱩ ᱡᱤᱣᱤ ᱟᱞᱟᱭ ᱠᱟᱛᱮ ᱦᱟᱸᱰᱮ ᱠᱚ ᱪᱟᱞᱟᱣ ᱟᱠᱟᱱᱟ ᱨᱟᱱᱤ ᱨᱟᱥᱢᱚᱱᱤ ᱨᱮ᱾ ᱪᱤᱱᱛᱟᱹ ᱫᱟᱲᱮᱭᱟᱜᱼᱟ, ᱢᱤᱫᱴᱮᱱ ᱢᱟᱹᱭ ᱜᱤᱫᱽᱨᱟᱹᱭ ᱪᱟᱞᱟᱣ ᱠᱟᱱᱟ ᱦᱟᱞᱮ ᱠᱷᱟᱞᱟᱥ ᱠᱟᱛᱮ, ᱵᱟᱹᱵᱩᱭ ᱦᱩᱭᱩᱜ ᱛᱟᱭᱟ ᱱᱟᱝ ᱤᱱᱠᱟᱹ 5 ᱪᱟᱸᱫᱚ 6 ᱪᱟᱸᱫᱚ ᱜᱟᱱ, ᱩᱱᱤ ᱦᱮᱢ ᱠᱟᱛᱮ ᱦᱚᱵᱚᱨ ᱠᱟᱛᱮ ᱪᱟᱞᱟᱣ ᱟᱠᱟᱱᱟᱭ᱾ ᱡᱚᱠᱷᱚᱱᱤᱧ ᱠᱩᱞᱤᱭᱮ ᱠᱟᱱᱟ, "ᱦᱮᱸ ᱵᱤᱴᱤ, ᱟᱢ ᱫᱚ ᱜᱤᱫᱽᱨᱟᱹ ᱟᱛᱮ ᱫᱚ ᱪᱮᱫᱟᱜ ᱮᱢ ᱦᱮᱡ ᱮᱱᱟ?" ᱡᱤᱣᱤ ᱪᱟᱞᱟᱜ ᱛᱤᱧ ᱠᱷᱟᱱ ᱩᱱᱤ ᱜᱤᱫᱽᱨᱟᱹ ᱞᱟᱹᱜᱤᱫ ᱜᱮ ᱵᱷᱚᱵᱤᱥᱥᱚᱛ ᱡᱩᱫᱤᱧ ᱛᱮᱭᱟᱨ ᱦᱚᱴᱚ ᱫᱟᱲᱮᱭᱟᱜᱼᱟ ᱱᱟᱝ, ᱡᱤᱣᱤ ᱪᱟᱞᱟᱜ ᱨᱮᱦᱚᱸ ᱨᱟᱹᱥᱠᱟᱹ ᱠᱟᱛᱮᱧ ᱜᱩᱡᱩᱜᱼᱟ ᱵᱟᱵᱟ᱾ ᱱᱩᱭ ᱜᱤᱫᱽᱨᱟᱹᱧ ᱡᱟᱱᱟᱢ ᱟᱠᱟᱫᱮ ᱠᱷᱟᱱ ᱤᱧᱟᱹᱜ ᱢᱤᱫᱴᱟᱝ ᱫᱟᱭᱤᱛᱛᱚ ᱢᱮᱱᱟᱜᱼᱟ, ᱱᱩᱭ ᱜᱤᱫᱽᱨᱟᱹ ᱦᱚᱲᱚᱜ ᱛᱤᱧ ᱢᱟ᱾ ᱯᱟᱞᱮ ᱚᱱᱠᱟᱱ ᱠᱚ ᱦᱟᱡᱟᱨ ᱦᱟᱡᱟᱨ ᱢᱮᱱᱟᱜ ᱵᱚᱣᱟ᱾ ᱟᱨ ᱪᱷᱩᱴᱟᱹᱣ ᱟᱠᱟᱱ ᱠᱷᱟᱱ ᱵᱚ, ᱟᱨ ᱟᱵᱚ ᱫᱚᱵᱚ ᱞᱟᱦᱟᱜ ᱠᱟᱱ ᱠᱷᱟᱱ ᱚᱱᱟ ᱰᱟᱦᱟᱨ ᱛᱮ ᱟᱵᱚᱣᱟᱜ ᱨᱮᱥᱯᱚᱱᱥᱤᱵᱤᱞᱤᱴᱤ ᱫᱚ ᱟᱨᱚ ᱵᱮᱥᱤᱭᱟ᱾ ᱱᱚᱣᱟ ᱩᱭᱦᱟᱹᱨ ᱠᱟᱛᱮ ᱛᱮᱦᱮᱧ ᱚᱠᱟ ᱵᱚ ᱠᱟᱹᱢᱤ ᱠᱟᱱ ᱫᱚ, ᱚᱱᱟ ᱚᱠᱟ ᱵᱚ ᱞᱟᱹᱭ ᱠᱮᱫ ᱫᱚᱧ ᱡᱮ ᱱᱚᱝᱠᱟ ᱠᱷᱟᱹᱯᱟᱹᱨᱤ ᱠᱚ ᱪᱟᱞᱟᱣ ᱮᱱᱟ, ᱦᱟᱱᱟ ᱪᱟᱞᱟᱣ ᱮᱱᱟ, ᱱᱟᱣᱟ ᱪᱟᱞᱟᱣ ᱮᱱᱟ, ᱵᱟᱯᱮ ᱠᱟᱹᱢᱤ ᱠᱟᱫᱟ, ᱚᱱᱟ ᱢᱟᱧ ᱞᱟᱹᱭᱟᱫ ᱯᱮ᱾ ᱵᱟᱝ ᱠᱟᱹᱢᱤ ᱫᱚ ᱵᱟᱝ, ᱛᱮᱦᱮᱧ ᱠᱷᱚᱱ ᱮᱦᱚᱵ ᱛᱟᱵᱚᱱ ᱯᱮ᱾ ᱛᱮᱦᱮᱧ ᱠᱷᱚᱱ ᱮᱦᱚᱵ ᱨᱮ ᱠᱟᱹᱡ ᱪᱩᱞᱩᱝ ᱟᱨᱤᱧ ᱞᱟᱹᱭᱟ ᱱᱟᱝ᱾ ᱦᱟᱱᱟ ᱫᱷᱟᱣ ᱦᱚᱴᱟᱛ ᱜᱮ ᱩᱰᱩᱠ ᱮᱱᱟ, ᱵᱟᱝᱢᱟ ᱱᱚᱣᱟ ᱠᱚᱢᱤᱴᱤ ᱜᱮ ᱵᱟᱝ ᱟᱹᱨᱩ ᱯᱷᱮᱨᱟᱣ ᱜᱚᱫᱟ᱾ ᱟᱫᱚ ᱟᱵᱚ ᱵᱚ ᱞᱟᱹᱭᱮᱫ ᱠᱷᱟᱱ ᱟᱵᱚ ᱜᱮ ᱠᱟᱱᱟ ᱵᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱨᱮᱱ ᱜᱮ, ᱢᱮᱱᱠᱷᱟᱱ ᱤᱧᱟᱹᱜ ᱢᱮᱫ ᱨᱮᱫᱚ ᱩᱱᱠᱩ ᱫᱚ ᱠᱟᱹᱢᱤ ᱨᱮᱜᱮ ᱵᱟᱠᱚ ᱡᱚᱲᱟᱣ ᱟᱠᱟᱱ ᱛᱤᱧᱟᱹ᱾ ᱩᱱᱤ ᱡᱮ ᱡᱟᱦᱟᱸᱭ ᱰᱟᱦᱟᱨ ᱛᱮ ᱪᱟᱞᱟᱜ ᱦᱚᱲᱮ ᱞᱟᱹᱭ ᱠᱷᱟᱱ, "ᱮ ᱵᱟᱹᱵᱩ, ᱱᱚᱰᱮ ᱯᱮ ᱡᱟᱣᱨᱟ ᱟᱠᱟᱱᱟ, ᱟᱯᱮ ᱫᱚ ᱟᱹᱨᱩ ᱯᱷᱮᱨᱟᱣ ᱯᱮ", ᱵᱟᱛᱟᱣ ᱟᱵᱚ? ᱤᱧ ᱫᱚᱧ ᱧᱮᱧᱟᱢ ᱠᱟᱱᱟ ᱛᱮᱦᱮᱧ ᱡᱷᱚᱛᱚ ᱥᱮᱢᱞᱮᱫ ᱜᱮ ᱛᱤᱱᱟᱹᱜ ᱯᱮ ᱦᱮᱡ ᱟᱠᱟᱱᱟ, ᱜᱩᱨᱩ ᱵᱟᱵᱟ ᱪᱤᱱᱛᱟᱹ ᱦᱚᱸ ᱤᱱᱟᱹᱜᱮ ᱢᱮᱱᱟᱜᱼᱟ, ᱤᱱᱵᱷᱚᱞᱵᱷᱚᱜ ᱯᱮ᱾ ᱟᱨ ᱤᱱᱵᱷᱚᱞᱵᱷ ᱨᱮᱭᱟᱜ ᱯᱳᱭᱞᱳ ᱰᱟᱦᱟᱨ ᱮ ᱩᱫᱩᱜ ᱟᱠᱟᱫᱟ ᱯᱨᱮᱥᱤᱰᱮᱱᱴ ᱟᱨ ᱥᱮᱠᱨᱮᱴᱟᱨᱤ ᱡᱮᱱᱟᱨᱮᱞ ᱮ ᱠᱳᱞᱮᱫ ᱠᱤᱱᱟ ᱱᱚᱰᱮ᱾ ᱱᱩᱠᱩᱣᱟᱜ ᱠᱟᱹᱢᱤ 5 ᱥᱮᱨᱢᱟ ᱠᱳᱞ ᱞᱮᱯᱮ, 5 ᱥᱮᱨᱢᱟ ᱧᱮᱞ ᱞᱮᱜᱮ᱾ ᱟᱵᱚ ᱛᱮᱜᱮ ᱵᱚ ᱞᱟᱹᱭ ᱫᱚ, "ᱵᱟᱹᱵᱩ, 5 ᱥᱮᱨᱢᱟ ᱯᱮ ᱠᱟᱹᱢᱤ ᱠᱮᱫᱟ, ᱵᱟᱯᱮ ᱠᱟᱹᱢᱤ ᱫᱟᱲᱮᱭᱟᱜ ᱠᱟᱱ ᱫᱚ, ᱛᱟᱦᱞᱮ ᱟᱹᱨᱩ ᱯᱷᱮᱨᱟᱣ ᱨᱮᱭᱟᱜ ᱞᱟᱹᱠᱛᱤ᱾" ᱠᱟᱹᱢᱤ ᱨᱮᱜᱮ ᱟᱹᱣᱨᱤ ᱵᱚ ᱟᱬᱜᱚᱱᱟ, ᱟᱨ ᱵᱚ ᱟᱹᱨᱩ ᱯᱷᱮᱨᱟᱣ ᱞᱟᱹᱜᱤᱫ ᱱᱚᱣᱟ ᱫᱚ ᱠᱟᱹᱡ ᱪᱩᱞᱩᱝ ᱵᱟᱲᱟᱵᱟᱹᱲᱤᱜ ᱠᱟᱱᱟ᱾ ᱚᱱᱟ ᱫᱚ ᱟᱯᱮ ᱴᱷᱮᱱ ᱱᱮᱦᱚᱨᱤᱧ ᱫᱚᱦᱚᱭᱮᱫᱟ, ᱱᱚᱝᱠᱟ ᱫᱚ ᱟᱞᱚ ᱯᱮ ᱦᱩᱲᱵᱩᱲ ᱜᱚᱫᱚᱜᱼᱟ᱾ ᱯᱟᱨᱚᱢ ᱟᱠᱟᱱ ᱛᱟᱵᱚᱣᱟ, ᱚᱱᱟ ᱯᱟᱨᱚᱢ ᱫᱤᱱ ᱫᱚ ᱚᱦᱚ ᱵᱚ ᱨᱩᱣᱟᱹᱲ ᱠᱮᱭᱟ᱾ ᱢᱮᱱᱠᱷᱟᱱ ᱟᱵᱚᱨᱮᱱ ᱵᱷᱚᱵᱤᱥᱥᱚᱛ ᱫᱚ ᱢᱮᱱᱟᱜ ᱜᱮᱫᱚ᱾ ᱤᱧ ᱦᱟᱲᱟᱢ ᱟᱠᱟᱱᱟ, ᱢᱮᱱᱠᱷᱟᱱ ᱟᱯᱮ ᱡᱩᱫᱤ ᱚᱱᱟᱧ ᱪᱟᱞ ᱦᱚᱴᱚ ᱟᱯᱮᱭᱟ ᱠᱟᱹᱢᱤ ᱨᱮᱭᱟᱜ ᱰᱟᱦᱟᱨ, ᱟᱯᱮ ᱦᱚᱸ ᱟᱨᱚ ᱟᱯᱮ ᱨᱮᱱ ᱦᱚᱯᱚᱱ ᱯᱮ ᱪᱟᱞ ᱦᱚᱴᱚ ᱟᱠᱚᱣᱟ᱾ ᱱᱚᱣᱟ ᱫᱚ ᱩᱭᱦᱟᱹᱨ ᱠᱟᱜ ᱯᱮ, ᱢᱤᱫ ᱫᱤᱱᱟᱜ ᱠᱟᱹᱢᱤ ᱫᱚ ᱵᱟᱝ ᱠᱟᱱᱟ᱾ ᱱᱮᱥᱚᱱ ᱵᱤᱞᱰᱤᱝ ᱫᱚ ᱟᱹᱰᱤ ᱢᱟᱨᱟᱝ ᱠᱟᱹᱢᱤ ᱠᱟᱱᱟ᱾ ᱟᱨ ᱫᱤᱱ ᱠᱮ ᱫᱤᱱ ᱚᱱᱟ ᱫᱚ ᱱᱚᱡᱚᱨ ᱫᱚᱦᱚ ᱦᱩᱭᱩᱜᱼᱟ, ᱚᱠᱟ ᱞᱮᱠᱟᱜ ᱠᱟᱱ ᱛᱤᱧᱟ ᱠᱚ ᱤᱧ ᱨᱮᱱ ᱡᱤᱭᱟᱹᱲ᱾ ᱛᱮᱦᱮᱧ ᱤᱧᱟᱹᱜ ᱵᱚᱛᱚᱨ ᱫᱚ ᱱᱚᱣᱟ ᱠᱟᱱᱟ, ᱩᱲᱤᱥᱥᱟ ᱨᱤᱧ ᱪᱟᱞᱟᱣ ᱠᱟᱱᱟ, ᱩᱲᱤᱥᱥᱟ ᱨᱮᱱ ᱵᱟᱹᱵᱩ ᱛᱟᱠᱚ ᱢᱮᱱᱟᱜ ᱠᱚᱣᱟ ᱱᱟᱝ, ᱫᱚᱢᱮ ᱚᱞᱚᱜ ᱠᱚ ᱥᱮᱬᱟ ᱟᱠᱟᱫ ᱛᱤᱧᱟ ᱱᱟᱝ, ᱵᱷᱟᱜᱮ ᱵᱷᱟᱜᱮ ᱠᱚ ᱪᱟᱹᱠᱨᱤ ᱠᱟᱱᱟ, ᱩᱱᱠᱩ ᱥᱟᱶ ᱫᱚ ᱫᱤᱞᱞᱤ ᱨᱮ ᱜᱟᱛᱮ ᱦᱚᱸᱧ ᱜᱟᱛᱮ ᱜᱮᱭᱟ᱾ ᱦᱮᱡ ᱠᱟᱛᱮ ᱡᱚᱠᱷᱚᱱ ᱠᱚ ᱯᱮᱲᱟᱧ ᱠᱟᱱᱟ, ᱟᱹᱭᱩᱵ ᱠᱟᱱ ᱠᱷᱟᱱ ᱜᱮ ᱴᱷᱮᱝ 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 ᱢᱤᱫᱴᱟᱝ ᱥᱟᱰᱮᱧ ᱟᱸᱡᱚᱢ ᱮᱫᱟ᱾ ᱟᱹᱭᱩᱵ ᱡᱚᱠᱷᱚᱱ ᱜᱚᱢᱠᱮᱧ ᱠᱩᱞᱤᱭᱮ ᱠᱟᱱᱟ, "ᱪᱮᱫ ᱫᱚ ᱥᱟᱰᱮ ᱠᱟᱱᱟ ᱵᱟᱹᱵᱩ? ᱰᱟᱝᱨᱤᱢ ᱟᱹᱥᱩᱞ ᱠᱟᱣᱱᱟ ᱥᱮ ᱪᱮᱫ ᱜᱷᱟᱱᱴᱤ ᱞᱮᱠᱟ ᱥᱟᱰᱮ ᱟᱸᱡᱚᱢᱮᱫ ᱫᱚ? ᱟᱨ ᱵᱟᱭᱟᱨ ᱰᱟᱝᱨᱤ ᱠᱷᱟᱱ ᱫᱚ ᱴᱷᱤᱠ ᱜᱮᱢ ᱟᱹᱥᱩᱞ ᱜᱮᱭᱟ᱾" ᱟᱫᱚ ᱞᱟᱹᱭᱫᱟ, "ᱵᱟᱝ, ᱵᱟᱹᱦᱩ ᱠᱟᱹᱡ ᱮ ᱵᱚᱸᱜᱟᱭᱮᱫᱟ᱾ ᱚᱱᱟ ᱵᱚᱸᱜᱟ ᱚᱲᱟᱜ ᱨᱮ ᱢᱮᱱᱟᱜ ᱠᱚ ᱛᱟᱠᱚ ᱫᱚ ᱛᱷᱟᱨᱮ ᱛᱷᱟᱨ ᱵᱚᱸᱜᱟ ᱠᱚ, ᱚᱸᱰᱮ ᱫᱚ ᱠᱟᱹᱡ ᱵᱟᱭ ᱥᱟᱰᱮ ᱞᱮᱠᱷᱟᱱ ᱦᱚᱲ ᱵᱟᱠᱚ ᱵᱩᱡᱷᱟᱹᱣᱟ, ᱯᱟᱪᱮᱫ ᱵᱟᱝ ᱵᱚᱸᱜᱟᱭᱮᱫᱟ ᱥᱮ ᱵᱟᱝ᱾ ᱵᱚᱞᱚᱭᱮᱱᱟᱭ, ᱩᱰᱩᱠ ᱮᱱᱟᱭ, ᱜᱚᱰ ᱠᱟᱛᱮ ᱪᱟᱞᱟᱣ ᱞᱮᱱᱠᱷᱟᱱ ᱚᱠᱚᱭ ᱫᱚᱭ ᱟᱸᱡᱚᱢᱟ? ᱦᱚᱲ ᱦᱚᱸᱭ ᱟᱸᱡᱚᱢ ᱧᱚᱜ ᱟᱠᱚ ᱠᱟᱱᱟ᱾ ᱚᱠᱟ ᱨᱮᱭᱟᱜ ᱵᱤᱫᱽᱫᱟᱹ ᱠᱚ ᱥᱮᱬᱟᱭᱮᱫ ᱛᱤᱧᱟᱹ?" ᱩᱱᱠᱩ ᱡᱩᱫᱤᱧ ᱢᱮᱛᱟ ᱠᱚᱣᱟ ᱱᱟᱝ ᱟᱵᱚᱣᱟᱜ ᱵᱚᱸᱜᱟ ᱵᱩᱨᱩ ᱫᱚᱠᱚ ᱵᱷᱩᱜᱤᱭᱟᱠᱚ, ᱱᱟᱯᱟᱭᱟᱠᱚ, ᱱᱚᱣᱟ ᱛᱮᱜᱮ ᱛᱟᱦᱮᱱ, ᱱᱚᱣᱟ ᱛᱮᱜᱮ ᱦᱟᱯᱲᱟᱢ ᱠᱚ ᱛᱮᱦᱮᱧ 3500 ᱥᱮᱨᱢᱟ ᱠᱚ ᱵᱟᱧᱪᱟᱣ ᱦᱮᱡ ᱟᱠᱟᱱᱟ, ᱵᱟᱝ ᱪᱤᱠᱟᱹᱜᱼᱟ, ᱩᱱᱤ ᱵᱟᱭ ᱯᱟᱹᱛᱭᱟᱹᱜᱼᱟ ᱵᱮᱴᱟ᱾ ᱟᱞᱚᱢ ᱞᱟᱹᱭᱟ ᱪᱮᱫ ᱦᱚᱸ, ᱮᱠᱷᱚᱱᱳ ᱥᱟᱱᱛᱟᱲ ᱠᱚᱫᱚ ᱚᱞᱚᱜ ᱟᱹᱣᱨᱤ ᱯᱮ ᱥᱮᱬᱟᱭᱟ, ᱤᱱᱟᱹᱜᱮ ᱢᱮᱛᱟᱢᱟᱭ᱾ ᱟᱞᱮ ᱫᱚ ᱚᱞᱚᱜ ᱞᱮ ᱥᱮᱬᱟ ᱟᱠᱟᱫᱟ᱾ ᱚᱞᱚᱜ ᱥᱮᱬᱟ ᱠᱟᱛᱮ ᱦᱟᱱᱛᱮ ᱠᱚ ᱪᱟᱞᱟᱣ ᱟᱠᱟᱱᱟ᱾ ᱩᱱᱠᱩ ᱡᱟᱛᱮ ᱠᱚᱢᱵᱟᱭᱤᱱ ᱱᱚᱣᱟ ᱛᱮᱠᱚ ᱦᱮᱡ ᱫᱟᱲᱮᱭᱟᱜ ᱢᱟ, ᱱᱚᱣᱟ ᱦᱚᱸᱠᱚ ᱟᱯᱱᱟᱨ ᱫᱟᱲᱮᱭᱟᱜ ᱢᱟ, ᱚᱱᱟ ᱟᱹᱜᱩ ᱦᱩᱭᱩᱜ ᱛᱟᱠᱚᱣᱟ ᱥᱤᱠᱷᱱᱟᱹᱛ ᱨᱮ᱾ ᱵᱟᱠᱷᱟᱱ ᱫᱚ ᱩᱱᱤ ᱚᱞᱚᱜ ᱛᱮᱭ ᱪᱟᱞᱟᱣ ᱮᱱᱟᱭ, ᱩᱰᱟᱹᱣ ᱮᱱᱟᱭ, ᱚᱠᱟ ᱛᱮᱪᱚᱭ ᱪᱟᱞᱟᱣᱮᱱ, ᱵᱟᱝ ᱧᱟᱢᱮᱭᱟ᱾ ᱚᱱᱟ ᱟᱞᱚ ᱦᱩᱭᱩᱜ ᱢᱟ᱾ ᱢᱮᱥᱟᱞ ᱵᱤᱞᱰᱤᱝ ᱫᱚ ᱚᱱᱟ ᱪᱮᱛᱟᱱ ᱨᱮᱜᱮ ᱱᱤᱨᱵᱷᱚᱨ ᱮᱫᱟᱭ᱾ ᱟᱢᱟᱜ ᱯᱩᱨᱟᱹ ᱡᱩᱫᱤ ᱜᱩᱱ ᱢᱮᱱᱟᱜ ᱠᱷᱟᱱ, ᱚᱱᱟ ᱜᱩᱱ ᱯᱳᱭᱞᱳ ᱵᱷᱟᱜᱮ ᱵᱤᱠᱚᱞ ᱵᱟᱰᱟᱭ ᱢᱮ᱾ ᱟᱵᱚ ᱟᱞᱚᱯᱮ ᱢᱚᱱᱮᱭᱟ ᱱᱟᱝ ᱱᱚᱰᱮ ᱠᱚ ᱟᱬᱜᱚ ᱠᱟᱱᱟ ᱢᱮᱱᱛᱮ ᱡᱷᱚᱛᱚ ᱜᱮᱠᱚ ᱯᱚᱱᱰᱤᱛ ᱠᱟᱱ ᱛᱤᱧᱟ ᱥᱮ ᱤᱧ ᱜᱤᱧ ᱯᱚᱱᱰᱤᱛ ᱠᱟᱱᱟ, ᱚᱠᱚᱭ ᱦᱚᱸ ᱵᱟᱝ ᱠᱟᱱᱟ ᱵᱚ᱾ ᱢᱟᱹᱡᱷᱤ ᱚᱲᱟᱜ ᱪᱟᱞᱟᱜ ᱯᱮ, ᱢᱟᱹᱡᱷᱤ ᱥᱟᱶ ᱜᱟᱞᱢᱟᱨᱟᱣ ᱯᱮ᱾ ᱩᱲᱤᱥᱥᱟ ᱨᱮᱢᱟᱧ ᱟᱸᱡᱚᱢ ᱮᱫᱟ, ᱢᱟᱹᱡᱷᱤ ᱠᱚ ᱥᱤᱠᱷᱟᱹᱣᱮᱫ ᱠᱚᱣᱟ ᱤᱧ ᱨᱮᱱ ᱟᱥᱮᱠᱟ ᱨᱮᱱ ᱠᱚᱲᱟ ᱠᱚ᱾ ᱱᱚᱣᱟ ᱠᱚᱫᱚ ᱟᱞᱚ ᱦᱩᱭᱩᱜ ᱢᱟ, ᱩᱱᱟᱹᱜ ᱜᱚᱨᱚᱵᱽ ᱟᱞᱚ ᱠᱚ ᱫᱮᱠᱷᱟᱣ ᱢᱟ᱾ ᱩᱱᱠᱩ 3.5 ᱵᱚᱪᱷᱚᱨ ᱚᱱᱟ ᱟᱹᱨᱤ ᱛᱮᱠᱚ ᱟᱹᱜᱩ ᱟᱠᱟᱫ ᱫᱚ, 3500 ᱵᱚᱪᱷᱚᱨ᱾ ᱟᱢ ᱫᱚ ᱚᱠᱟ ᱰᱟᱦᱟᱨ ᱛᱮ ᱵᱤᱞᱤ ᱠᱚ ᱞᱟᱹᱜᱤᱫ ᱛᱮᱦᱮᱧ ᱫᱚ? ᱦᱮᱸ, ᱚᱱᱟ ᱡᱚᱠᱷᱚᱱ ᱵᱚ ᱧᱮᱞᱟ, ᱟᱵᱚ ᱤᱱᱟᱹ ᱞᱟᱹᱜᱤᱫ ᱢᱮᱱᱟᱜ ᱵᱚᱣᱟ, ᱚᱱᱟ ᱵᱚ ᱛᱷᱩᱛᱤᱭᱟᱜᱼᱟ, ᱜᱟᱞᱢᱟᱨᱟᱣ ᱟᱵᱚ, ᱚᱱᱟ ᱨᱮ ᱵᱩᱡᱷᱟᱹᱣᱟ ᱢᱤᱫ ᱵᱟᱨ ᱫᱚ ᱵᱟᱹᱲᱤᱡᱟᱜ ᱵᱚ ᱧᱟᱢ ᱜᱮᱭᱟ᱾ ᱢᱮᱱᱠᱷᱟᱱ ᱦᱳᱞᱥᱮᱞ ᱮᱠᱫᱚᱢ ᱪᱮᱫ ᱦᱚᱸ ᱵᱟᱝ ᱜᱟᱱᱚᱜᱼᱟ᱾ ᱱᱚᱣᱟ ᱫᱚ ᱵᱟᱝ ᱠᱟᱱᱟ ᱵᱟᱹᱵᱩ, ᱥᱟᱶᱛᱟ ᱥᱤᱠᱷᱱᱟᱹᱛ ᱫᱚ ᱱᱚᱣᱟ ᱫᱚ ᱵᱟᱝ ᱠᱟᱱᱟ᱾ ᱟᱵᱚᱨᱮᱱ ᱜᱩᱨᱩ ᱢᱮᱱᱟᱜ ᱠᱚᱣᱟ, ᱩᱱᱠᱩ ᱴᱷᱮᱱ ᱪᱟᱞᱟᱜ ᱥᱮᱬᱟᱭ ᱛᱟᱵᱚᱱ ᱯᱮ, ᱩᱱᱠᱩ ᱴᱷᱮᱱ ᱵᱚᱦᱚᱜ ᱛᱩᱫᱩᱜ ᱥᱮᱬᱟᱭ ᱛᱟᱵᱚᱱ ᱯᱮ᱾ ᱤᱧ ᱫᱚ ᱯᱩᱨᱟᱹ ᱯᱟᱹᱛᱭᱟᱹᱣ ᱢᱮᱱᱟᱜ ᱛᱤᱧᱟ, ᱩᱱᱠᱩ ᱚᱠᱟ ᱥᱤᱠᱷᱱᱟᱹᱛ ᱠᱚ ᱮᱢᱟ ᱵᱚᱣᱟ, ᱚᱱᱟ ᱥᱤᱠᱷᱱᱟᱹᱛ ᱫᱚ ᱵᱳᱫᱷᱚᱭ ᱟᱵᱚ ᱫᱚ ᱚᱦᱚ ᱵᱚ ᱮᱢ ᱠᱮᱠᱚᱣᱟ᱾ ᱩᱱᱠᱩᱣᱟᱜ ᱥᱤᱠᱷᱱᱟᱹᱛ ᱨᱮᱭᱟᱜ ᱢᱤᱫᱴᱮᱱ ᱠᱟᱛᱷᱟ ᱱᱚᱰᱮ ᱜᱮ ᱟᱵᱚᱭᱤᱡ ᱚᱨᱜᱟᱱᱟᱭᱡᱤᱝ ᱥᱮᱠᱨᱮᱴᱟᱨᱤ ᱨᱚᱲ ᱠᱮᱫᱟᱭ, ᱠᱷᱮᱨᱣᱟᱞ ᱦᱚᱯᱚᱱ ᱴᱷᱮᱱ ᱫᱚ ᱚᱱᱟ ᱨᱚᱲ ᱨᱮᱭᱟᱜ ᱞᱟᱹᱠᱛᱤ ᱵᱟᱝ ᱛᱟᱦᱮᱸ ᱠᱟᱱᱟ᱾ ᱪᱮᱫᱟᱜ ᱮ ᱨᱚᱲ ᱠᱮᱫᱟ? ᱤᱧ ᱫᱚᱧ ᱦᱟᱲᱟᱢᱚᱜ ᱠᱟᱱᱟ ᱱᱟᱝ, ᱟᱭᱢᱟ ᱡᱟᱭᱜᱟ ᱨᱮ ᱵᱤᱪᱟᱹᱨ ᱟᱪᱟᱨ ᱫᱩᱯᱲᱩᱵ ᱢᱮᱱᱟᱜ ᱟᱱᱟᱝ᱾ ᱚᱸᱰᱮ ᱯᱟᱨᱥᱮᱛ ᱜᱚᱢᱠᱮ ᱠᱷᱟᱹᱞᱤ ᱞᱟᱹᱭ ᱠᱮᱫᱟ, "ᱵᱟᱹᱵᱩ, ᱢᱤᱫ ᱦᱚᱲ ᱚᱠᱚᱭ ᱫᱟᱣ ᱤᱧ ᱮᱢᱟᱭᱟ, ᱤᱱᱤ ᱜᱮ ᱨᱚᱲᱟᱭ᱾" ᱟᱫᱚ ᱚᱱᱟ ᱠᱷᱚᱱ ᱵᱮᱥᱤ ᱠᱟᱛᱷᱟ ᱜᱮ ᱵᱟᱠᱚ ᱨᱚᱲ ᱟᱠᱟᱫᱟ᱾ ᱢᱮᱱᱠᱷᱟᱱ ᱚᱸᱰᱮᱧ ᱟᱸᱡᱚᱢ ᱧᱮᱞ ᱟᱠᱟᱫᱟ, ᱢᱤᱫᱴᱮᱱ ᱯᱤᱱ ᱰᱨᱚᱯ ᱥᱟᱭᱞᱮᱱᱥ ᱛᱟᱦᱮᱱᱟ᱾ ᱩᱱᱠᱩ ᱫᱚ ᱚᱠᱚᱭ ᱥᱤᱠᱷᱟᱹᱣ ᱠᱮᱫ ᱠᱚᱣᱟᱭ? ᱛᱮᱦᱮᱧ ᱫᱚ ᱟᱵᱚ ᱦᱟᱱᱟ ᱫᱟᱣ ᱠᱟᱹᱡ ᱦᱩᱭᱱᱟ, ᱚᱱᱟ ᱫᱚ ᱤᱠᱟᱹᱭ ᱯᱮ, ᱚᱱᱟ ᱫᱚ ᱵᱟᱹᱜᱤᱭᱟᱜ ᱯᱮ᱾ ᱚᱱᱟ ᱛᱮᱜᱮ ᱛᱮᱦᱮᱧ ᱫᱷᱟᱹᱵᱤᱡ ᱫᱚ ᱚᱨᱜᱟᱱᱟᱭᱡᱤᱝ ᱥᱮᱠᱨᱮᱴᱟᱨᱤ ᱫᱚ ᱞᱟᱹᱭ ᱢᱮᱥᱟ ᱠᱮᱫᱟ, ᱟᱞᱚ ᱵᱚ ᱨᱚᱲ ᱢᱟ᱾ ᱱᱚᱜᱼᱚᱭ ᱱᱤᱛᱚᱜ ᱪᱮᱫ ᱠᱚᱯᱮ ᱟᱸᱡᱚᱢᱮᱫ ᱛᱤᱧ ᱫᱚ, ᱱᱤᱛᱚᱜ ᱫᱚᱧ ᱞᱟᱹᱭᱫᱟ, ᱤᱧ ᱨᱮᱱ ᱥᱟᱱᱛᱟᱲ ᱦᱚᱯᱚᱱ ᱠᱚ ᱫᱩᱲᱩᱵ ᱟᱠᱟᱱᱟ, ᱱᱚᱣᱟ ᱜᱮ ᱛᱟᱠᱚ ᱟᱹᱨᱤ᱾ ᱡᱩᱫᱤ ᱨᱚᱲ ᱵᱟᱹᱲᱤᱡ ᱮᱱ ᱠᱷᱟᱱ ᱡᱟᱦᱟᱸ ᱨᱮ ᱩᱱᱤ ᱠᱚ ᱱᱳᱴ ᱮᱫᱟ, ᱟᱨ ᱚᱱᱟ ᱱᱳᱴ ᱧᱮᱞ ᱠᱟᱛᱮ ᱠᱚ ᱛᱟᱭᱱᱚᱢ ᱛᱮ ᱫᱟᱣ ᱠᱚ ᱧᱟᱢᱟ, ᱫᱟᱣ ᱠᱚ ᱮᱢᱟ ᱠᱚᱣᱟ, ᱩᱱᱠᱩ ᱠᱚ ᱞᱟᱹᱭ ᱥᱚᱫᱚᱨᱟ᱾ ᱛᱮᱦᱮᱧ ᱱᱚᱣᱟ ᱟᱹᱨᱤ ᱟᱵᱚ ᱵᱚ ᱟᱫ ᱞᱮᱠᱷᱟᱱ ᱵᱟᱵᱚ ᱥᱟᱢᱴᱟᱜᱼᱟ᱾ ᱱᱚᱣᱟ ᱟᱹᱨᱤ ᱜᱮ ᱢᱤᱫ ᱵᱟᱨ ᱫᱚᱧ ᱧᱮᱞ ᱮᱫᱟ ᱢᱤᱫᱴᱟᱝ, ᱱᱚᱣᱟ ᱦᱚᱸ ᱟᱵᱚ ᱵᱷᱤᱛᱨᱤ ᱠᱷᱚᱱ ᱜᱮ ᱟᱵᱚᱨᱮᱱ ᱵᱚᱭᱦᱟ ᱠᱚᱜᱮ ᱱᱚᱣᱟ ᱠᱚ ᱠᱟᱹᱢᱤ ᱠᱟᱱᱟ᱾ ᱱᱚᱣᱟ ᱠᱚ ᱩᱱᱠᱩ ᱵᱟᱪᱷᱚᱠ ᱨᱮᱭᱟᱜ ᱠᱟᱛᱷᱟ ᱫᱚ ᱟᱵᱚ ᱴᱷᱮᱱ ᱜᱮ᱾ ᱟᱢ ᱡᱩᱫᱤ ᱡᱟᱹᱛ ᱵᱟᱧᱪᱟᱣ ᱮᱢ ᱢᱚᱱᱮᱭᱮᱫᱟ ᱱᱟ, ᱚᱠᱚᱭ ᱡᱟᱹᱛ ᱵᱟᱨᱮᱛᱮ ᱮᱴᱟᱜ ᱥᱮᱫ ᱮ ᱠᱟᱹᱢᱤ ᱠᱟᱱᱟ, ᱩᱱᱤ ᱫᱚ ᱠᱚᱢ ᱥᱮ ᱠᱚᱢ ᱵᱟᱪᱷᱚᱠ ᱮ ᱯᱮ᱾ ᱱᱚᱣᱟ ᱦᱚᱸ ᱠᱟᱹᱢᱤ ᱠᱟᱱ ᱛᱟᱵᱚᱱᱟ᱾ ᱥᱟᱶᱛᱟ ᱟᱨ ᱥᱮ ᱞᱟᱠᱪᱟᱨ ᱨᱮᱭᱟᱜ ᱫᱚ ᱱᱚᱣᱟ ᱦᱚᱸ ᱠᱟᱹᱢᱤ ᱠᱟᱱᱟ᱾ ᱡᱟᱦᱟᱸ ᱛᱤᱱᱟᱹᱜ ᱦᱟᱯᱲᱟᱢ ᱠᱚᱴᱷᱮᱱ ᱪᱟᱞᱟᱜ ᱯᱮ, ᱡᱟᱦᱟᱸ ᱛᱤᱥ ᱜᱮ ᱯᱩᱛᱞᱟᱹ ᱟᱛᱟᱨ ᱫᱚ ᱚᱠᱚᱭᱟᱜ ᱦᱚᱸ ᱵᱟᱹᱱᱩᱜ ᱟᱱᱟ᱾ ᱚᱠᱟ ᱥᱚᱢᱟᱡᱽ ᱨᱮᱱᱟᱜ, ᱟᱵᱚᱣᱟᱜ ᱦᱚᱲ ᱥᱚᱢᱟᱡᱽ ᱨᱮ, ᱟᱹᱫᱤᱵᱟᱹᱥᱤ ᱥᱚᱢᱟᱡᱽ ᱨᱮᱫᱚ ᱵᱟᱹᱱᱩᱜᱼᱟ᱾ ᱚᱡᱽ ᱟᱠᱟᱫᱟ, ᱟᱸᱡᱚᱢ ᱠᱮᱫᱟ, ᱩᱱᱤᱢ ᱱᱟᱞᱤᱥ ᱠᱮᱫᱟ ᱢᱟᱹᱡᱷᱤ ᱴᱷᱮᱱ, ᱵᱟᱠᱷᱟᱱ ᱡᱟᱦᱟᱸᱭ ᱜᱮ ᱢᱮᱱᱟᱭ ᱚᱛᱷᱟᱨᱤᱴᱤ, ᱢᱚᱬᱮ ᱦᱚᱲ ᱠᱚ ᱡᱟᱣᱨᱟᱜᱼᱟ, ᱩᱱᱤ ᱦᱚᱸᱠᱚ ᱢᱮᱛᱟᱭᱟ, "ᱵᱟᱹᱵᱩ, ᱱᱚᱜᱼᱚ ᱱᱚᱣᱟ ᱦᱮᱡ ᱟᱠᱟᱱ ᱫᱚ ᱟᱢᱟᱜ ᱧᱩᱛᱩᱢ ᱛᱮ, ᱢᱟᱥᱮ ᱞᱟᱹᱭ ᱢᱮ ᱪᱮᱫ ᱠᱚᱢ ᱪᱤᱠᱟᱹ ᱟᱠᱟᱫᱟ?" ᱩᱱᱤ ᱞᱟᱹᱭ ᱛᱟᱭᱟᱭ, ᱟᱨ ᱚᱠᱚᱭ ᱠᱚᱢᱯᱞᱮᱱ ᱟᱠᱟᱫᱟ ᱩᱱᱤ ᱨᱚᱲ ᱛᱟᱭᱟᱭ᱾ ᱟᱨ ᱱᱚᱜᱼᱚᱭ ᱛᱤᱱᱟᱹᱜ ᱯᱮ ᱡᱟᱣᱨᱟ ᱟᱠᱟᱱ ᱛᱤᱧᱟ ᱢᱚᱬᱮ ᱦᱚᱲ, ᱵᱤᱪᱟᱹᱨ ᱠᱟᱛᱮ ᱯᱮ ᱞᱟᱹᱭᱟ, "ᱵᱟᱝ ᱵᱟᱹᱵᱩ, ᱟᱢ ᱜᱮᱢ ᱚᱡᱽ ᱟᱠᱟᱫᱟ᱾" ᱩᱱᱤ ᱵᱚᱦᱚᱜ ᱫᱩᱲᱩᱵ ᱠᱟᱛᱮ ᱟᱸᱡᱚᱢᱟᱭ, "ᱩᱠᱩᱨ, ᱚᱸᱰᱮ ᱛᱚ ᱱᱚᱝᱠᱟ ᱫᱚ ᱵᱟᱝ ᱠᱟᱱᱟ, ᱡᱟᱦᱟᱸ ᱨᱮ ᱚᱡᱽ ᱤᱧ ᱟᱸᱡᱚᱢ ᱠᱮᱫᱟ, ᱟᱫᱚ ᱯᱩᱛᱞᱟᱹ ᱟᱛᱟᱨ ᱛᱟᱭ ᱯᱮ᱾" ᱱᱚᱣᱟ ᱠᱚᱫᱚ ᱮᱴᱟᱜ ᱵᱚ ᱥᱮᱬᱟᱭᱮᱫ ᱫᱚ, ᱟᱨ ᱥᱮᱬᱟᱭᱮᱫ ᱠᱷᱟᱱ ᱵᱷᱟᱜᱮᱭᱟᱜ ᱥᱮᱬᱟᱭ ᱛᱤᱧ ᱯᱮ᱾ ᱥᱮᱬᱟ ᱨᱮᱱᱟᱜ ᱞᱟᱹᱠᱛᱤ ᱢᱮᱱᱟᱜᱼᱟ, ᱵᱷᱟᱜᱮᱭᱟᱜ ᱥᱮᱬᱟᱭ ᱯᱮ᱾ ᱚᱠᱟ ᱛᱮᱦᱮᱧ ᱫᱷᱟᱹᱨᱛᱤ ᱨᱮ ᱵᱟᱹᱱᱩᱜ ᱟᱱᱟ, ᱟᱢᱮᱢ ᱚᱠᱟᱢ ᱮᱢ ᱫᱟᱲᱮᱭᱟᱠᱚ ᱠᱟᱱᱟ, ᱚᱱᱟ ᱮᱢᱚᱜ ᱫᱚ ᱪᱮᱫ ᱟᱫᱚᱢ ᱦᱤᱲᱤᱧ ᱮᱫᱟ? ᱛᱮᱦᱮᱧ ᱫᱚ ᱚᱱᱟ ᱵᱚᱱ ᱮᱢ ᱫᱟᱲᱮᱭᱟᱠᱚᱣᱟ, ᱤᱱᱟᱹᱜ ᱫᱷᱟᱹᱨᱤᱡ ᱛᱮᱦᱮᱧ ᱫᱚ ᱢᱮᱱᱟᱜᱼᱟ᱾ ᱦᱟᱯᱲᱟᱢ ᱠᱚᱠᱚ ᱪᱟᱞ ᱦᱚᱴᱚ ᱠᱟᱣᱟᱫ ᱠᱚᱣᱟ᱾ ᱟᱨ ᱜᱩᱨᱩ ᱵᱟᱵᱟ ᱚᱱᱟ ᱧᱮᱞ ᱧᱟᱢ ᱠᱟᱛᱮ ᱜᱮ ᱥᱟᱶᱛᱟ ᱥᱮᱪᱮᱫ ᱟᱨ ᱞᱟᱠᱪᱟᱨ ᱚᱞᱚᱜ ᱯᱟᱲᱦᱟᱣ ᱞᱟᱦᱟ ᱤᱫᱤᱜ ᱛᱮ, ᱚᱱᱟ ᱥᱟᱶᱛᱮ ᱱᱚᱣᱟ ᱦᱚᱸ ᱵᱟᱨᱭᱟ ᱞᱟᱦᱟᱭ ᱯᱮ᱾ ᱧᱮᱞᱟᱯᱮ ᱠᱷᱮᱨᱣᱟᱞ ᱦᱚᱯᱚᱱ ᱟᱠᱚ ᱛᱮᱭᱟᱜ ᱫᱚ ᱫᱷᱟᱹᱨᱛᱤ ᱨᱮ ᱪᱤᱞᱤ ᱦᱚᱸ ᱵᱟᱹᱱᱩᱜ ᱠᱚᱣᱟ᱾ ᱜᱚᱞᱯᱚ ᱞᱟᱹᱭ ᱞᱮᱠᱷᱟᱱ ᱟᱯᱮ ᱴᱷᱮᱱ ᱟᱹᱰᱤ ᱩᱛᱟᱹᱨᱚᱜᱼᱟ, ᱜᱚᱞᱯᱚ ᱫᱚ ᱵᱟᱹᱧ ᱞᱟᱹᱭᱟ, ᱥᱚᱢᱚᱭ ᱱᱚᱥᱴᱚᱜ ᱛᱟᱵᱚᱣᱟ᱾ ᱵᱟᱠᱷᱟᱱ ᱫᱚ ᱱᱚᱣᱟ ᱪᱮᱛᱟᱱ ᱨᱮ ᱢᱮᱫ ᱫᱟᱜ ᱡᱚᱨᱚ ᱜᱚᱫᱚᱜ ᱛᱟᱯᱮᱭᱟ, ᱚᱱᱠᱟᱱ ᱜᱷᱚᱴᱚᱱᱟ ᱠᱚ ᱜᱷᱚᱴᱟᱜ ᱠᱟᱱᱟ᱾ ᱪᱮᱫ ᱠᱚ ᱥᱮ ᱮᱴᱟᱜ ᱡᱟᱹᱛ ᱡᱚᱠᱷᱚᱱ ᱠᱚ ᱢᱮᱛᱟᱢ ᱠᱟᱱᱟ, ᱟᱢ ᱫᱚᱢ ᱵᱟᱹᱲᱤᱡ ᱜᱮᱭᱟ, ᱩᱱᱤ ᱡᱩᱫᱤᱢ ᱞᱟᱹᱭ ᱵᱩᱡᱷᱟᱹᱣᱟᱭᱟ, ᱴᱷᱤᱠ ᱮ ᱵᱩᱡᱷᱟᱹᱣ ᱛᱤᱭᱳᱜᱟ, ᱩᱱᱤ ᱫᱚ ᱥᱚᱸᱜᱮ ᱛᱮ ᱞᱟᱹᱭ ᱮᱫᱟ, "ᱤᱠᱟᱹ ᱠᱟᱹᱧ ᱢᱮ, ᱤᱧ ᱫᱚ ᱵᱟᱹᱧ ᱵᱟᱲᱟᱭ ᱛᱤᱧ ᱨᱚᱲ ᱜᱚᱫ ᱠᱟᱫᱟ᱾" ᱢᱤᱫ ᱵᱟᱨ ᱚᱠᱚᱭ ᱠᱚ ᱵᱟᱲᱟᱭᱟ, ᱩᱱᱠᱩ ᱫᱚ ᱥᱚᱡᱷᱮ ᱢᱚᱡᱷᱮ ᱱᱤᱛᱚᱜ ᱫᱷᱟᱹᱨᱤᱡ ᱠᱚ ᱞᱟᱹᱭ ᱮᱫᱟ, ᱟᱨ ᱩᱱᱤ ᱫᱚ ᱴᱷᱤᱠ ᱠᱚ ᱞᱟᱹᱭᱮᱫ ᱛᱮ ᱤᱧ ᱫᱚᱧ ᱥᱟᱨᱦᱟᱣ ᱠᱚᱣᱟ᱾ ᱢᱤᱫᱴᱮᱱ ᱢᱚᱦᱟᱥᱚᱛᱟ ᱫᱮᱵᱤ ᱛᱟᱦᱮᱸ ᱠᱟᱱᱟᱭ ᱮᱱᱟᱝ, ᱜᱚᱛᱚ ᱠᱟᱱᱟᱭ, ᱱᱮᱛᱟᱨ ᱫᱚ ᱟᱹᱰᱤ ᱢᱟᱨᱟᱝ ᱨᱟᱭᱴᱟᱨ ᱠᱟᱱᱟᱭ᱾ ᱵᱤᱦᱟᱨ, ᱵᱮᱝᱜᱚᱞ, ᱩᱲᱤᱥᱥᱟ ᱫᱚ ᱵᱟᱝ, ᱵᱷᱟᱨᱚᱛ ᱜᱚᱨᱢᱮᱱᱴ ᱜᱮ ᱧᱟᱧᱟᱢ ᱠᱟᱱᱟ, ᱱᱩᱠᱩ ᱟᱹᱫᱤᱵᱟᱹᱥᱤ ᱠᱚ ᱢᱩᱞ ᱥᱨᱳᱛ ᱨᱮ ᱟᱹᱜᱩ ᱦᱩᱭᱩᱜᱼᱟ᱾ ᱩᱱᱠᱩ ᱮᱠᱞᱟ ᱫᱚ ᱵᱟᱝ ᱜᱟᱱᱚᱜᱼᱟ᱾ ᱟᱨ ᱢᱩᱞ ᱥᱨᱳᱛ ᱨᱮ ᱟᱹᱜᱩ ᱞᱟᱹᱜᱤᱫ ᱜᱮ ᱡᱷᱟᱲᱠᱷᱚᱸᱰ ᱨᱮᱫᱚ ᱯᱮᱥᱟ ᱠᱚ ᱴᱷᱩᱠᱟᱹᱣ ᱟᱠᱟᱫ ᱠᱚᱣᱟ᱾ ᱟᱵᱚᱣᱟᱜ ᱫᱚ ᱯᱳᱭᱞᱳ ᱛᱟᱦᱮᱸ ᱠᱟᱱᱟ ᱠᱚᱱᱥᱴᱤᱴᱤᱭᱩᱥᱚᱱ ᱨᱮᱫᱚ ᱨᱩᱲᱤ ᱯᱨᱚᱛᱷᱟ ᱛᱮ ᱟᱢᱟᱜ ᱪᱮᱫ ᱢᱮᱱᱟᱜᱼᱟ, ᱟᱢᱟᱜ ᱥᱟᱥᱚᱱ ᱯᱩᱨᱟᱹ ᱚᱱᱟᱛᱮ ᱪᱟᱞᱟᱜᱼᱟ᱾ ᱚᱱᱟ ᱥᱟᱥᱚᱱ ᱵᱮᱵᱚᱥᱛᱷᱟ ᱜᱚᱨᱢᱮᱱᱴ ᱮ ᱞᱟᱹᱭ ᱫᱟ, ᱛᱟᱦᱞᱮᱧ ᱛᱮᱭᱟᱨ ᱠᱷᱟᱱ ᱫᱚ ᱵᱟᱨᱭᱟ ᱦᱩᱭᱩᱜ ᱠᱷᱟᱱ ᱫᱚ ᱢᱤᱫᱴᱮᱱ ᱫᱚ ᱫᱤᱠᱩ ᱠᱚ ᱞᱟᱹᱜᱤᱫ ᱟᱨ ᱢᱤᱫᱴᱮᱱ ᱫᱚ ᱟᱹᱫᱤᱵᱟᱹᱥᱤ ᱠᱚ ᱞᱟᱹᱜᱤᱫ᱾ ᱵᱟᱝ ᱜᱟᱱᱚᱜᱼᱟ ᱱᱩᱠᱩ ᱱᱚᱣᱟ ᱨᱮ ᱡᱷᱟᱹᱞᱤ ᱟᱹᱜᱩ ᱠᱚᱢᱟ᱾ ᱟᱵᱚ ᱵᱚ ᱦᱩᱸ ᱠᱟᱫᱟ, ᱚᱱᱟ ᱠᱷᱚᱱ ᱟᱨᱚ ᱚᱪᱚᱜ ᱦᱩᱭᱩᱜᱼᱟ᱾ ᱟᱢᱟᱜ ᱫᱚ ᱱᱤᱡᱚᱥᱥᱚ ᱢᱮᱱᱟᱜᱼᱟ᱾ ᱚᱱᱟ ᱱᱤᱡᱚᱥᱥᱚ ᱨᱮᱱᱟᱜ ᱫᱚ ᱩᱱᱤ ᱪᱮᱫ ᱮ ᱞᱟᱹᱭ ᱞᱮᱫᱟ? ᱟᱹᱫᱤᱵᱟᱹᱥᱤ ᱠᱚ ᱡᱩᱫᱤ ᱢᱩᱞ ᱥᱨᱳᱛ ᱨᱮᱢ ᱟᱹᱜᱩ ᱠᱚᱣᱟ, ᱟᱨᱥᱤ ᱞᱮᱠᱟᱱ ᱯᱷᱟᱨᱪᱟ ᱫᱟᱜ ᱱᱚᱨᱫᱚᱢᱟ ᱨᱮᱢ ᱜᱤᱰᱤ ᱞᱮᱠᱷᱟᱱ ᱪᱮᱫ ᱞᱮᱠᱟᱜᱼᱟ? ᱚᱱᱠᱟᱜᱼᱟ᱾ ᱟᱠᱚᱣᱟᱜ ᱯᱩᱨᱟᱹ ᱡᱟᱹᱛ ᱱᱚᱨᱫᱚᱢᱟ ᱨᱮ ᱠᱷᱟᱹᱲ ᱠᱮᱫᱟᱭ, ᱟᱨ ᱟᱢ ᱫᱚ ᱪᱮᱫ ᱢᱮᱛᱟᱜ ᱢᱮᱱᱟ, ᱟᱨᱥᱤ ᱞᱮᱠᱟᱱ ᱡᱟᱹᱛ ᱠᱟᱱᱟᱢ᱾ ᱱᱚᱣᱟ ᱨᱮ ᱥᱟᱹᱨᱤ ᱢᱮᱱᱟᱜᱼᱟ᱾ ᱟᱨ ᱚᱱᱟ ᱥᱟᱹᱨᱤ ᱟᱯᱮ ᱫᱚᱦᱚ ᱠᱟᱜ ᱯᱮ, ᱚᱱᱟ ᱥᱟᱹᱨᱤ ᱩᱭᱦᱟᱹᱨ ᱠᱟᱛᱮ ᱞᱟᱦᱟ ᱤᱫᱤᱜ ᱯᱮ᱾ ᱡᱟᱦᱟᱸ ᱨᱮ ᱡᱩᱫᱤ ᱚᱱᱟ ᱥᱟᱹᱨᱤ ᱵᱟᱯᱮ ᱵᱩᱡᱷᱟᱹᱣᱟ, ᱜᱟᱞᱢᱟᱨᱟᱣ ᱯᱮ᱾ ᱜᱟᱞᱢᱟᱨᱟᱣ ᱞᱮᱠᱷᱟᱱ ᱤᱧᱟᱹᱜ ᱯᱩᱨᱟᱹ ᱯᱟᱹᱛᱭᱟᱹᱣ ᱢᱮᱱᱟᱜᱼᱟ, ᱥᱟᱹᱨᱤ ᱛᱮᱫ ᱠᱚ ᱯᱟᱸᱡᱟ ᱧᱟᱢᱟ᱾ ᱟᱨ ᱛᱮᱦᱮᱧ ᱫᱷᱟᱹᱨᱤᱡ ᱧᱟᱢ ᱦᱚᱛᱮᱡ ᱛᱮᱜᱮ ᱱᱩᱱᱟᱹᱜ ᱠᱚ ᱫᱚᱦᱚ ᱫᱟᱲᱮ ᱠᱟᱣᱫᱟ ᱵᱮᱴᱟ᱾ ᱥᱤᱧ ᱧᱤᱫᱟᱹ ᱟᱢ ᱪᱮᱛᱟᱱ ᱨᱮ ᱱᱟᱦᱟᱪᱟᱨ ᱪᱟᱞᱟᱣ ᱠᱟᱱᱟ᱾ ᱟᱹᱫᱤᱵᱟᱹᱥᱤ ᱠᱚ ᱪᱮᱛᱟᱱ ᱨᱮ ᱡᱟᱦᱟᱸ ᱱᱟᱦᱟᱪᱟᱨ ᱪᱟᱞᱟᱣ ᱠᱟᱱᱟ, ᱫᱷᱟᱹᱨᱛᱤ ᱨᱮᱱ ᱡᱷᱚᱛᱚ ᱟᱹᱫᱤᱵᱟᱹᱥᱤ ᱱᱟᱦᱟᱪᱟᱨ ᱛᱮᱠᱚ ᱪᱟᱵᱟ ᱩᱛᱟᱹᱨ ᱮᱱᱟ᱾ ᱚᱥᱴᱨᱮᱞᱤᱭᱟ ᱨᱮ ᱛᱮᱦᱮᱧ ᱩᱱᱟᱹᱜ ᱟᱹᱫᱤᱵᱟᱹᱥᱤ ᱨᱮᱭᱟᱜ ᱜᱮ ᱠᱟᱹᱢᱤ ᱨᱮ ᱛᱟᱦᱮᱸ ᱠᱟᱱᱟ, ᱢᱚᱦᱟᱫᱮᱥ ᱛᱟᱦᱮᱸ ᱠᱟᱱᱟ, ᱛᱮᱦᱮᱧ ᱞᱮᱠᱷᱟ ᱥᱩᱢᱩᱝ ᱟᱠᱟᱱᱟ ᱠᱚ᱾ ᱟᱢᱮᱨᱤᱠᱟ ᱚᱱᱟ ᱟᱹᱫᱤᱵᱟᱹᱥᱤ ᱛᱮᱠᱚ ᱯᱮᱨᱮᱡ ᱠᱚ ᱛᱟᱦᱮᱸ ᱠᱟᱱᱟ, ᱚᱸᱰᱮ ᱞᱮᱠᱷᱟ ᱥᱩᱢᱩᱝ ᱟᱠᱟᱱᱟ ᱠᱚ᱾ ᱟᱢ ᱫᱚ ᱡᱟᱸᱜᱤᱞᱚᱢᱟᱱ ᱢᱮᱱᱟᱜ ᱢᱮᱭᱟ ᱪᱮᱫᱟᱜ? ᱦᱟᱯᱲᱟᱢ ᱠᱚ ᱚᱱᱠᱟᱱ ᱟᱹᱨᱤ ᱠᱚ ᱛᱚᱞᱟᱫ ᱢᱮᱛᱮ᱾ ᱚᱱᱟ ᱟᱹᱨᱤ ᱠᱚ ᱵᱷᱟᱜᱮ ᱴᱷᱤᱠ ᱧᱮᱞ ᱛᱟᱵᱚᱱ ᱯᱮ, ᱜᱟᱞᱢᱟᱨᱟᱣ ᱠᱟᱛᱮ ᱜᱚᱴᱟᱭ ᱯᱮ᱾ ᱛᱮᱦᱮᱧ ᱚᱠᱟ ᱰᱮᱵᱷᱞᱚᱯᱢᱮᱱᱴ ᱱᱚᱣᱟ ᱠᱚ ᱠᱟᱹᱢᱤ ᱠᱟᱱᱟ ᱠᱚ ᱠᱟᱹᱢᱤᱭᱟ, ᱚᱱᱟ ᱨᱮᱱᱟᱜ ᱡᱷᱚᱛᱚ ᱦᱚᱲ ᱜᱮ ᱨᱚᱲ ᱦᱚᱪᱚ ᱨᱮᱭᱟᱜ ᱫᱟᱣ ᱤᱧ ᱮᱢᱟ ᱠᱚᱣᱟ ᱱᱟᱝ᱾ ᱢᱟ ᱨᱚᱲ ᱛᱟᱵᱚᱱ ᱯᱮ, ᱨᱚᱲ ᱠᱟᱛᱮ ᱵᱷᱟᱜᱮ ᱴᱷᱤᱠ ᱵᱚᱱ ᱢᱟᱹᱱᱢᱤ ᱞᱮᱠᱟ ᱢᱟᱹᱱᱢᱤ ᱵᱚ ᱛᱮᱭᱟᱨ ᱫᱟᱲᱮᱭᱟᱠᱚ ᱢᱟ᱾ ᱟᱨ ᱱᱚᱣᱟ ᱫᱚ ᱜᱚᱵᱷᱚᱨᱱᱢᱮᱱᱴ ᱫᱚ ᱵᱟᱭ ᱛᱮᱭᱟᱨᱟ ᱢᱟ ᱱᱤᱛᱚᱜ ᱫᱚ, ᱪᱮᱫᱟᱜ? ᱟᱭᱟᱜ ᱮᱜᱮᱱᱥᱴ ᱨᱮ ᱪᱟᱞᱟᱜ ᱠᱟᱱᱟ᱾ ᱛᱤᱨᱮ ᱛᱮᱭᱟᱨᱟᱢᱟᱭ? ᱡᱚᱠᱷᱚᱱ ᱧᱮᱞᱟ ᱩᱯᱟᱹᱭ ᱜᱮ ᱵᱟᱹᱱᱩᱜᱼᱟ, ᱩᱱ ᱫᱚᱭ ᱮᱢᱟᱢᱟ᱾ ᱵᱟᱫᱽᱫᱷᱚ᱾ ᱪᱮᱫᱟᱜ? ᱟᱡ ᱨᱮᱱ ᱦᱚᱯᱚᱱ ᱞᱮᱠᱟ ᱞᱟᱹᱜᱤᱫ ᱡᱩᱫᱤ ᱜᱚᱵᱷᱚᱨᱱᱢᱮᱱᱴ ᱟᱜ ᱴᱟᱠᱟᱭ ᱠᱷᱚᱨᱚᱪᱮᱫ ᱠᱷᱟᱱ, ᱱᱚᱰᱮ ᱟᱢ ᱦᱚᱸ ᱚᱱᱟ ᱫᱤᱥᱚᱢ ᱨᱮᱱ ᱦᱚᱯᱚᱱ ᱠᱟᱱ ᱠᱷᱟᱱᱮᱢ, ᱟᱢ ᱴᱷᱮᱱ ᱦᱚᱸ ᱴᱟᱠᱟ ᱠᱷᱚᱨᱚᱪ ᱨᱮᱭᱟᱜ ᱯᱩᱨᱟᱹ ᱫᱟᱣ ᱮᱢᱟᱢᱟ᱾ ᱛᱚᱵᱮ ᱚᱱᱟ ᱫᱚ ᱠᱟᱹᱢᱤ ᱩᱫᱩᱜ ᱦᱩᱭᱩᱜ ᱛᱟᱵᱚᱣᱟ᱾ ᱚᱱᱟ ᱜᱮ ᱛᱟᱵᱚ ᱟᱱᱯᱷᱚᱨᱪᱩᱱᱮᱴ ᱫᱚ᱾ ᱱᱤᱭᱟᱹ ᱨᱮ ᱢᱤᱫᱴᱮᱱ ᱠᱟᱛᱷᱟ ᱫᱚ ᱞᱟᱹᱭ ᱠᱟᱛᱮ ᱢᱩᱪᱟᱹᱫᱟ ᱤᱧᱟᱹᱜ ᱫᱚ᱾ ᱵᱷᱟᱨᱚᱛ ᱫᱤᱥᱚᱢ ᱨᱮ ᱛᱮᱦᱮᱧ ᱟᱠᱚᱣᱟᱜ